ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱟᱯᱮ ᱡᱚᱛᱚ ᱠᱚ ᱤᱧ ᱡᱚᱱ ᱥᱚᱨᱮᱱᱟᱜ ᱢᱟᱹᱥᱤ ᱡᱚᱦᱟᱨ᱾ ᱤᱥᱚᱨ ᱵᱟ ᱤᱧ ᱥᱟᱨᱦᱟᱣ ᱫᱮ ᱠᱟᱱᱟ, ᱜᱩᱱ ᱢᱟᱱᱟᱣ ᱟᱨᱤᱧ ᱡᱚᱦᱟᱨᱟᱭ ᱠᱟᱱᱟ᱾ ᱮᱱᱛᱮ ᱛᱮᱦᱮᱧᱟᱜ ᱫᱤᱱ ᱨᱮ ᱟᱨ ᱢᱤᱫ ᱫᱷᱟᱣ ᱟᱯᱮ ᱠᱚ ᱛᱟᱞᱟᱨᱮ ᱦᱮᱡ ᱠᱟᱛᱮ ᱥᱚᱥᱛᱚ ᱨᱮᱭᱟᱜ ᱠᱟᱛᱷᱟ ᱞᱟᱹᱭ ᱞᱟᱹᱜᱤᱫ ᱤᱧ ᱫᱚ ᱜᱚᱲᱚ ᱟᱨᱮ ᱵᱷᱚᱨ ᱠᱟᱣᱫᱤᱧᱟ᱾ ᱱᱤᱭᱟᱹ ᱠᱚ ᱚᱠᱛᱮ ᱨᱮ ᱥᱟᱹᱨᱤᱜᱮ ᱟᱹᱰᱤ ᱢᱟ ᱢᱩᱥᱠᱤᱞᱟᱜ ᱠᱚᱫᱚ ᱢᱮᱱᱟᱜ ᱜᱮᱭᱟ, ᱢᱮᱱᱠᱷᱟᱱ ᱚᱱᱟ ᱠᱚ ᱛᱟᱞᱟᱨᱮ ᱤᱥᱚᱨ ᱵᱟᱵᱟ ᱫᱚ ᱟᱭᱟᱜ ᱠᱟᱛᱷᱟ ᱞᱟᱹᱭ ᱞᱟᱹᱜᱤᱫ ᱤᱧᱟᱹᱜ ᱢᱚᱱᱮ ᱟᱨ ᱚᱱᱛᱚᱨᱮ ᱥᱟᱯᱲᱟᱣ ᱟᱠᱟᱫᱟ᱾ ᱚᱱᱟ ᱡᱷᱚᱛᱚ ᱧᱩᱛᱩᱢ ᱛᱮ ᱤᱥᱚᱨ ᱵᱟᱵᱟ ᱤᱧ ᱥᱟᱨᱦᱟᱣ ᱫᱮ ᱠᱟᱱᱟ᱾ ᱟᱨ ᱤᱧ ᱯᱟᱹᱛᱭᱟᱹᱜ ᱠᱟᱱᱟ ᱛᱮᱦᱮᱧᱟᱜ ᱫᱤᱱ ᱨᱮ ᱟᱵᱚ ᱫᱚ ᱢᱤᱫᱴᱮᱱ ᱢᱚᱡᱽ ᱥᱟᱸᱫᱮᱥ ᱤᱥᱚᱨ ᱥᱮᱫ ᱠᱷᱚᱱ ᱵᱚᱱ ᱧᱟᱢ ᱫᱟᱲᱮᱭᱟᱜᱼᱟ ᱱᱚᱝᱠᱟᱱᱟᱜ ᱚᱠᱛᱮ ᱨᱮ ᱞᱟᱹᱜᱤᱫ᱾ ᱟᱫᱚ ᱚᱱᱟ ᱤᱭᱟᱹᱛᱮ ᱛᱮᱦᱮᱧ ᱟᱵᱚ ᱫᱚ ᱞᱟᱹᱭ ᱵᱚᱱ ᱥᱟᱱᱟᱭᱮᱫᱤᱧ ᱠᱟᱱᱟ, ᱵᱚᱛᱚᱨᱮ ᱚᱰᱚᱠ ᱜᱤᱰᱤ ᱠᱟᱜ ᱯᱩᱨᱟᱹ ᱫᱩᱞᱟᱹᱲ᱾ ᱵᱚᱛᱚᱨᱮ ᱚᱰᱚᱠ ᱜᱤᱰᱤ ᱠᱟᱜ᱾ ᱚᱠᱟᱴᱟᱜ ᱡᱤᱱᱤᱥ ᱛᱮ ᱟᱵᱚᱣᱟᱜ ᱵᱚᱛᱚᱨ ᱚᱠᱟᱴᱟᱜ ᱟᱵᱚᱨᱮ ᱢᱮᱱᱟᱜ, ᱚᱱᱟ ᱩᱰᱩᱠ ᱜᱤᱰᱤ ᱠᱟᱜ, ᱚᱱᱟ ᱫᱚ ᱪᱮᱫ ᱠᱟᱱᱟ? ᱚᱱᱟ ᱫᱚ ᱠᱟᱱᱟ ᱯᱩᱨᱟᱹ ᱫᱩᱞᱟᱹᱲ᱾ ᱡᱩᱫᱤ ᱯᱟᱹᱦᱤᱞ ᱡᱚᱦᱚᱱ 4ᱟᱜ ᱦᱟᱹᱴᱤᱧ 8ᱟᱜ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱚᱞ ᱟᱠᱟᱱᱟ, ᱫᱩᱞᱟᱹᱲ ᱨᱮᱫᱚ ᱵᱚᱛᱚᱨ ᱵᱟᱹᱱᱩᱜᱼᱟ᱾ ᱟᱨ ᱢᱤᱫ ᱫᱚᱢ ᱤᱧ ᱯᱟᱲᱦᱟᱣ ᱟᱸᱡᱚᱢ ᱵᱚᱱ ᱠᱟᱱᱟ, ᱫᱩᱞᱟᱹᱲ ᱨᱮᱫᱚ ᱵᱚᱛᱚᱨ ᱵᱟᱹᱱᱩᱜᱼᱟ, ᱵᱤᱪᱠᱚᱢ ᱯᱩᱨᱟᱹ ᱫᱩᱞᱟᱹᱲ ᱫᱚ ᱵᱚᱛᱚᱨᱮ ᱩᱰᱩᱠ ᱜᱤᱰᱤᱭᱮᱫᱟ᱾ ᱯᱩᱨᱟᱹ ᱫᱩᱞᱟᱹᱲ, ᱯᱩᱨᱟᱹ ᱫᱩᱞᱟᱹᱲ ᱫᱚ ᱪᱮᱫ ᱞᱮᱠᱟᱱ ᱫᱩᱞᱟᱹᱲ ᱠᱟᱱᱟ? ᱤᱝᱞᱤᱥ ᱛᱮ ᱚᱱᱟ ᱫᱚᱠᱚ ᱢᱮᱛᱟᱜ ᱠᱟᱱᱟ ᱯᱟᱨᱯᱷᱮᱠᱴ ᱞᱟᱵᱷ, ᱟᱨ ᱦᱤᱱᱫᱤ ᱛᱮᱫᱚ ᱠᱚ ᱢᱮᱛᱟᱜ ᱠᱟᱱᱟ ᱥᱤᱫᱽᱫᱷ ᱯᱨᱮᱢ, ᱟᱨ ᱥᱟᱱᱛᱟᱲᱤ ᱛᱮᱫᱚ ᱯᱩᱨᱟᱹ ᱫᱩᱞᱟᱹᱲ ᱵᱚᱱ ᱢᱮᱛᱟᱜ ᱠᱟᱱᱟ᱾ ᱛᱚᱵᱮ ᱚᱠᱟᱴᱟᱜ ᱯᱟᱨᱯᱷᱮᱠᱴ ᱞᱟᱵᱷ ᱠᱟᱱ, ᱯᱩᱨᱟᱹ ᱫᱩᱞᱟᱹᱲ ᱠᱟᱱ, ᱡᱩᱫᱤ ᱢᱤᱫᱴᱮᱱ ᱦᱚᱲᱟᱜ ᱚᱱᱛᱚᱨ ᱨᱮ ᱛᱟᱦᱮᱱ ᱠᱷᱟᱱ, ᱢᱤᱫᱴᱮᱱ ᱦᱚᱲᱟᱜ ᱡᱤᱭᱚᱱ ᱨᱮ ᱛᱟᱦᱮᱱ ᱠᱷᱟᱱ, ᱛᱚᱵᱮ ᱩᱱᱤ ᱨᱮ ᱢᱮᱱᱟᱜ ᱡᱚᱛᱚ ᱞᱮᱠᱟᱱ ᱵᱚᱛᱚᱨ ᱫᱚ ᱚᱱᱟ ᱫᱩᱞᱟᱹᱲ ᱮ ᱩᱰᱩᱠ ᱜᱤᱰᱤ ᱠᱟᱜᱼᱟ, ᱥᱮ ᱵᱚᱛᱚᱨ ᱫᱚ ᱩᱱᱤᱭᱟᱜ ᱡᱤᱭᱚᱱ ᱨᱮ ᱡᱟᱭᱜᱟ ᱟᱨ ᱫᱚ ᱵᱟᱭ ᱧᱟᱢᱟ᱾ ᱴᱷᱤᱠ ᱜᱮᱭᱟ, ᱛᱤᱱᱟᱹᱜ ᱦᱚᱲ ᱱᱚᱝᱠᱟᱱᱟᱜ ᱫᱩᱞᱟᱹᱲ ᱵᱚᱱ ᱟᱴᱠᱟᱨ ᱟᱠᱟᱫ ᱟᱵᱚᱣᱟᱜ ᱡᱤᱭᱚᱱ ᱨᱮ, ᱟᱵᱚ ᱫᱚᱵᱚᱱ ᱵᱩᱡᱽ ᱫᱟᱲᱮᱭᱟᱜ ᱠᱟᱱᱟ ᱪᱮᱫ ᱤᱧ ᱢᱮᱱᱫᱟ ᱢᱮᱱᱛᱮ᱾ ᱢᱮᱱᱠᱷᱟᱱ ᱛᱤᱱᱟᱹᱜ ᱦᱚᱲ ᱚᱠᱚᱭ ᱵᱚᱛᱚᱨ ᱨᱮ ᱢᱮᱱᱟᱜ ᱵᱚᱱ, ᱟᱭᱢᱟ ᱨᱚᱠᱚᱢ ᱵᱚᱛᱚᱨ ᱨᱮ ᱢᱮᱱᱟᱜ ᱵᱚᱱ᱾ ᱞᱟᱦᱟ ᱫᱚᱢᱤᱧ ᱞᱟᱹᱭᱟᱫ ᱵᱚᱱ ᱛᱟᱦᱮᱸ ᱠᱟᱱᱟ, ᱵᱟᱨ ᱨᱚᱠᱚᱢ ᱵᱚᱛᱚᱨ ᱢᱮᱱᱟᱜᱼᱟ᱾ ᱢᱤᱫᱴᱮᱱ ᱫᱚ ᱥᱟᱠᱟᱨᱟᱛᱢᱚᱠ ᱵᱚᱛᱚᱨ ᱟᱨ ᱢᱤᱫᱴᱮᱱ ᱫᱚ ᱱᱟᱠᱟᱨᱟᱛᱢᱚᱠ ᱵᱚᱛᱚᱨ᱾ ᱥᱟᱠᱟᱨᱟᱛᱢᱚᱠ ᱵᱚᱛᱚᱨ ᱨᱮᱫᱚ ᱟᱵᱚ ᱫᱚ ᱵᱷᱟᱜᱮᱭᱟᱜ ᱵᱚᱱ ᱧᱮᱞ ᱫᱟᱲᱮᱭᱟᱜᱼᱟ, ᱟᱨ ᱱᱟᱠᱟᱨᱟᱛᱢᱚᱠ ᱵᱚᱛᱚᱨ ᱨᱮᱫᱚ ᱟᱵᱚ ᱫᱚ ᱟᱭᱢᱟ ᱨᱚᱠᱚᱢ ᱱᱚᱠᱥᱟᱱ ᱥᱮ ᱵᱟᱹᱲᱤᱡᱟᱜ ᱠᱚᱵᱚᱱ ᱧᱮᱞ ᱫᱟᱲᱮᱭᱟᱜᱼᱟ᱾ ᱟᱨ ᱱᱚᱣᱟ ᱫᱷᱟᱹᱨᱛᱤ ᱨᱮ ᱱᱤᱛᱚᱜ ᱵᱚᱱ ᱧᱮᱞ ᱮᱫᱟ, ᱱᱚᱣᱟ ᱫᱚ ᱢᱤᱫᱴᱮᱱ ᱱᱟᱠᱟᱨᱟᱛᱢᱚᱠ ᱵᱚᱛᱚᱨ ᱦᱚᱲ ᱠᱚᱨᱮ ᱵᱚᱞᱚ ᱟᱠᱟᱱᱟ᱾ ᱚᱠᱟᱴᱟᱜ ᱵᱚᱛᱚᱨ ᱛᱮ ᱩᱱᱠᱩ ᱨᱮ ᱟᱹᱰᱤ ᱟᱭᱢᱟ ᱨᱚᱠᱚᱢ ᱢᱩᱥᱠᱤᱞᱟᱜ ᱠᱚᱫᱚ ᱦᱤᱡᱩᱜ ᱠᱟᱱ᱾ ᱟᱨ ᱤᱧ ᱵᱩᱡᱽ ᱨᱮ ᱱᱤᱭᱟᱹ ᱚᱠᱛᱮ ᱨᱮ ᱚᱱᱠᱟᱱᱟᱜ ᱵᱚᱛᱚᱨ ᱠᱷᱚᱱ ᱡᱚᱛᱚ ᱦᱚᱲ ᱩᱰᱩᱠᱚᱜ ᱥᱟᱱᱟᱭᱮᱫ ᱠᱚᱣᱟ᱾ ᱟᱵᱚᱣᱟᱜ ᱚᱱᱛᱚᱨ ᱨᱮ, ᱟᱵᱚᱣᱟᱜ ᱦᱩᱫᱤᱥ ᱨᱮ ᱡᱩᱫᱤ ᱚᱱᱠᱟᱱᱟᱜ ᱵᱚᱛᱚᱨ ᱢᱮᱱᱟᱜ ᱠᱷᱟᱱ, ᱤᱧ ᱯᱟᱹᱛᱭᱟᱹᱜ ᱠᱟᱱᱟ, ᱟᱵᱚ ᱛᱤᱱᱟᱹᱜ ᱤᱧᱟᱹᱜ ᱠᱟᱛᱷᱟ ᱵᱚᱱ ᱟᱸᱡᱚᱢᱮᱫ ᱠᱟᱱ, ᱡᱚᱛᱚ ᱦᱚᱲ ᱚᱱᱠᱟᱱᱟᱜ ᱵᱚᱛᱚᱨ ᱨᱮ ᱛᱟᱦᱮᱱ ᱫᱚ ᱵᱟᱝ ᱥᱟᱱᱟ ᱵᱚᱱᱟ᱾ ᱚᱱᱠᱟᱱᱟᱜ ᱵᱚᱛᱚᱨ ᱨᱮ ᱟᱵᱚ ᱫᱚ ᱡᱤᱭᱚᱱ ᱠᱷᱮᱢᱟᱣ ᱫᱚ ᱵᱟᱝ ᱥᱟᱱᱟ ᱵᱚᱱᱟ᱾ ᱚᱱᱟ ᱠᱷᱚᱱ ᱟᱵᱚ ᱫᱚ ᱩᱰᱩᱠᱚᱜ ᱥᱟᱱᱟ ᱵᱚᱱᱟ᱾ ᱚᱱᱟ ᱵᱚᱛᱚᱨ ᱫᱚ ᱟᱵᱚ ᱠᱷᱚᱱ ᱥᱟᱺᱜᱤᱧ ᱥᱟᱱᱟ ᱵᱚᱱᱟ᱾ ᱛᱚᱵᱮ ᱚᱱᱟ ᱞᱟᱹᱜᱤᱫ ᱪᱮᱫ ᱩᱯᱟᱹᱭ ᱢᱮᱱᱟᱜᱼᱟ? ᱚᱱᱟ ᱞᱟᱹᱜᱤᱫ ᱫᱚ ᱩᱯᱟᱹᱭ ᱢᱮᱱᱟᱜᱼᱟ, ᱵᱟᱭᱵᱮᱞ ᱮ ᱞᱟᱹᱭᱟᱫ ᱵᱚᱱᱟ, ᱯᱟᱹᱦᱤᱞ ᱡᱚᱦᱚᱱ 4ᱟᱜ ᱦᱟᱹᱴᱤᱧ 8ᱟᱜ ᱠᱟᱹᱞᱤ ᱨᱮ, ᱡᱮ ᱟᱵᱚ ᱫᱚ ᱯᱩᱨᱟᱹ ᱫᱩᱞᱟᱹᱲ, ᱥᱤᱫᱽᱫᱷ ᱯᱨᱮᱢ, ᱯᱟᱨᱯᱷᱮᱠᱴ ᱞᱟᱵᱷ, ᱚᱱᱟ ᱫᱚ ᱟᱵᱚ ᱫᱚ ᱡᱟᱹᱨᱩᱲ ᱟᱵᱚᱱᱟ᱾ ᱟᱨ ᱚᱱᱟ ᱯᱩᱨᱟᱹ ᱫᱩᱞᱟᱹᱲ ᱫᱚ ᱚᱠᱟ ᱨᱮᱵᱚᱱ ᱧᱟᱢ ᱫᱟᱲᱮᱭᱟᱜᱼᱟ? ᱚᱠᱚᱭ ᱱᱚᱝᱠᱟᱱᱟᱜ ᱫᱩᱞᱟᱹᱲ ᱫᱚ ᱮᱢᱟ ᱵᱚᱱᱟ? ᱡᱩᱫᱤ ᱵᱟᱭᱵᱮᱞ ᱨᱮᱵᱚᱱ ᱧᱮᱞ ᱞᱮᱠᱷᱟᱱ, ᱚᱸᱰᱮ ᱫᱚ ᱯᱮ ᱨᱚᱠᱚᱢ ᱨᱮᱭᱟᱜ ᱫᱩᱞᱟᱹᱲ ᱵᱚᱱ ᱧᱮᱞᱮᱫ ᱠᱟᱱᱟ᱾ ᱚᱸᱰᱮ ᱫᱚ ᱯᱮ ᱨᱚᱠᱚᱢ ᱨᱮᱭᱟᱜ ᱫᱩᱞᱟᱹᱲ ᱵᱚᱱ ᱧᱮᱞᱮᱫ ᱠᱟᱱᱟ᱾ ᱢᱤᱫᱴᱮᱱ ᱫᱩᱞᱟᱹᱲ ᱫᱚᱵᱚᱱ ᱧᱮᱞᱮᱫ ᱠᱟᱱᱟ ᱡᱩᱨᱤᱯᱟᱹᱨᱤᱭᱟᱜ ᱫᱩᱞᱟᱹᱲ, ᱟᱨ ᱢᱤᱫᱴᱮᱱ ᱫᱩᱞᱟᱹᱲ ᱫᱚ ᱵᱚᱱ ᱧᱮᱞᱮᱫ ᱠᱟᱱᱟ ᱤᱥᱥᱚᱨ ᱟᱨ ᱢᱟᱱᱣᱟ ᱠᱚ ᱛᱟᱞᱟ ᱨᱮᱭᱟᱜ ᱫᱩᱞᱟᱹᱲ᱾ ᱟᱨ ᱢᱤᱫᱴᱮᱱ ᱫᱩᱞᱟᱹᱲ ᱵᱟᱵᱚᱫ ᱛᱮ ᱤᱧ ᱦᱤᱲᱤᱧ ᱮᱫᱟ ᱱᱤᱛᱚᱜ᱾ ᱟᱫᱚ ᱱᱚᱝᱠᱟᱱᱟᱜ ᱫᱩᱞᱟᱹᱲ ᱵᱟᱵᱚᱫ ᱛᱮ ᱟᱵᱚ ᱫᱚᱵᱚᱱ ᱧᱮᱞᱮᱫ ᱠᱟᱱᱟ᱾ ᱟᱫᱚ ᱚᱠᱟᱴᱟᱜ ᱡᱩᱨᱤᱯᱟᱹᱨᱤ ᱛᱟᱞᱟᱨᱮ ᱫᱩᱞᱟᱹᱲ ᱢᱮᱱᱟᱜ, ᱚᱱᱟ ᱫᱩᱞᱟᱹᱲ ᱫᱚ ᱱᱚᱝᱠᱟᱱᱟᱜ ᱵᱚᱛᱚᱨ ᱫᱚ ᱵᱟᱭ ᱚᱪᱚᱜ ᱜᱤᱰᱤ ᱫᱟᱲᱮᱭᱟᱜᱼᱟ᱾ ᱢᱮᱱᱠᱷᱟᱱ ᱞᱟᱦᱟ ᱫᱚᱢ ᱚᱠᱟ ᱤᱧ ᱞᱟᱹᱭᱟᱫ ᱵᱚᱱ ᱛᱟᱦᱮᱸ ᱠᱟᱱ, ᱚᱠᱟᱴᱟᱜ ᱫᱩᱞᱟᱹᱲ ᱫᱚ ᱥᱚᱱᱚᱛ ᱫᱩᱞᱟᱹᱲ ᱵᱚᱱ ᱢᱮᱛᱟᱜ ᱠᱟᱱ, ᱚᱠᱟᱴᱟᱜ ᱫᱩᱞᱟᱹᱲ ᱫᱚ ᱤᱥᱥᱚᱨ ᱟᱡ ᱨᱮᱱ ᱦᱚᱲ ᱠᱚ ᱮ ᱫᱩᱞᱟᱹᱲᱮᱫ ᱠᱚ ᱠᱟᱱ, ᱚᱱᱟ ᱥᱚᱱᱚᱛ ᱫᱩᱞᱟᱹᱲ ᱜᱮ ᱟᱵᱚ ᱫᱚ ᱢᱤᱫᱴᱮᱱ ᱯᱩᱨᱟᱹ ᱫᱩᱞᱟᱹᱲ ᱵᱚᱱ ᱢᱮᱛᱟᱜ ᱠᱟᱱᱟ, ᱥᱤᱫᱷ ᱫᱩᱞᱟᱹᱲ ᱵᱚᱱ ᱢᱮᱛᱟᱜ ᱠᱟᱱᱟ᱾ ᱟᱨ ᱚᱱᱮ ᱚᱱᱠᱟᱱᱟᱜ ᱫᱩᱞᱟᱹᱲ ᱠᱟᱱ ᱜᱮᱭᱟ ᱟᱵᱚᱣᱟᱜ ᱚᱱᱛᱚᱨ ᱨᱮ ᱚᱠᱟ ᱵᱚᱛᱚᱨ ᱢᱮᱱᱟᱜ, ᱚᱱᱟ ᱵᱚᱛᱚᱨ ᱫᱚ ᱮ ᱩᱰᱩᱠ ᱜᱤᱰᱤ ᱠᱮᱭᱟ᱾ ᱟᱫᱚ ᱱᱤᱭᱟᱹ ᱚᱠᱛᱮ ᱨᱮ ᱚᱠᱚᱭ ᱠᱚ ᱚᱱᱟ ᱫᱩᱞᱟᱹᱲ ᱵᱟᱵᱚᱱ ᱟᱴᱠᱟᱨ ᱟᱠᱟᱫ, ᱚᱱᱟ ᱫᱩᱞᱟᱹᱲ ᱪᱤᱠᱟ ᱛᱮᱵᱚᱱ ᱧᱟᱢ ᱫᱟᱲᱮ ᱠᱮᱭᱟ? ᱚᱠᱟᱴᱟᱜ ᱫᱩᱞᱟᱹᱲ ᱛᱮ ᱟᱵᱚᱣᱟᱜ ᱵᱚᱛᱚᱨ ᱫᱚ ᱩᱰᱩᱠ ᱪᱟᱞᱟᱜ, ᱟᱵᱚᱣᱟᱜ ᱵᱷᱤᱛᱨᱤ ᱨᱮ ᱚᱠᱟ ᱵᱚᱛᱚᱨ ᱢᱮᱱᱟᱜ, ᱚᱱᱟ ᱫᱚ ᱟᱵᱚ ᱠᱷᱚᱱ ᱥᱟᱺᱜᱤᱧᱚᱜ, ᱚᱱᱟ ᱯᱩᱨᱟᱹ ᱫᱩᱞᱟᱹᱲ ᱥᱮ ᱯᱟᱨᱯᱷᱮᱠᱴ ᱞᱟᱵᱷ, ᱚᱱᱟ ᱫᱚ ᱪᱤᱠᱟ ᱛᱮᱵᱚᱱ ᱧᱟᱢ ᱫᱟᱲᱮ ᱠᱮᱭᱟ? ᱵᱟᱭᱵᱮᱞ ᱨᱮ ᱡᱩᱫᱤ ᱵᱚᱱ ᱯᱟᱲᱦᱟᱣ ᱞᱮᱠᱷᱟᱱ, ᱡᱩᱫᱤ ᱯᱟᱹᱦᱤᱞ ᱡᱚᱦᱚᱱ 5ᱟᱜ ᱦᱟᱹᱴᱤᱧ, ᱟᱨ ᱯᱟᱹᱦᱤᱞ ᱡᱚᱦᱚᱱᱟᱜ ᱠᱷᱚᱱ ᱜᱮ ᱵᱟᱹᱲᱛᱤ ᱫᱚ ᱛᱮᱦᱮᱧ ᱤᱧ ᱞᱟᱹᱭ ᱟᱵᱚᱱᱟ᱾ ᱟᱫᱚ ᱚᱱᱟ ᱤᱭᱟᱹᱛᱮ ᱡᱩᱫᱤ ᱟᱯᱮ ᱴᱷᱮᱱ ᱵᱟᱭᱵᱮᱞ ᱢᱮᱱᱟᱜ ᱠᱷᱟᱱ, ᱯᱟᱹᱦᱤᱞᱟᱜ ᱡᱚᱦᱚᱱ ᱟᱯᱮ ᱫᱚᱯᱮ ᱚᱴᱟᱜ ᱫᱟᱲᱮᱭᱟᱜᱼᱟ᱾ ᱟᱨ 5ᱟᱜ ᱦᱟᱹᱴᱤᱧ ᱨᱮᱭᱟᱜ ᱯᱟᱹᱦᱤᱞ ᱠᱟᱹᱞᱤ ᱨᱮ ᱪᱮᱫ ᱮ ᱢᱮᱱᱫᱟ? ᱚᱠᱚᱭ ᱡᱤᱥᱩ ᱫᱚ ᱢᱟᱹᱥᱤ ᱠᱟᱱᱟᱭ ᱢᱮᱱᱛᱮ ᱯᱟᱹᱛᱭᱟᱹᱜ ᱠᱟᱱ, ᱩᱱᱤ ᱫᱚ ᱱᱚᱝᱠᱟᱱ ᱫᱩᱞᱟᱹᱲᱮ ᱧᱟᱢ ᱫᱟᱲᱮᱭᱟᱜᱼᱟ᱾ ᱚᱠᱚᱭ ᱫᱚ ᱯᱨᱚᱵᱷᱩ ᱡᱤᱥᱩ ᱫᱚ ᱮ ᱢᱟᱹᱥᱤ ᱠᱟᱱᱟ ᱢᱮᱱᱛᱮ ᱮ ᱯᱟᱹᱛᱭᱟᱹᱜ ᱠᱟᱱ, ᱥᱮ ᱯᱨᱚᱵᱷᱩ ᱡᱤᱥᱩ ᱢᱟᱹᱥᱤ ᱨᱮ ᱚᱠᱚᱭᱮ ᱯᱟᱹᱛᱭᱟᱹᱜ ᱠᱟᱱ ᱡᱮ ᱩᱱᱤ ᱫᱚ ᱵᱟᱵᱟᱧᱪᱟᱣᱤᱡ ᱠᱟᱱᱟᱭ, ᱯᱨᱚᱵᱷᱩ ᱡᱤᱥᱩ ᱢᱟᱹᱥᱤ ᱨᱮ ᱚᱠᱚᱭᱮ ᱯᱟᱹᱛᱭᱟᱹᱜ ᱠᱟᱱ ᱡᱮ ᱩᱱᱤ ᱫᱚ ᱤᱧᱟᱹᱜ ᱡᱤᱭᱚᱱ, ᱩᱱᱤ ᱫᱚ ᱠᱟᱹᱭ ᱠᱷᱚᱱ ᱩᱱᱤ ᱫᱚᱭ ᱪᱷᱟᱰᱟᱣ ᱫᱟᱲᱮᱭᱟᱛᱤᱧᱟ, ᱠᱟᱹᱭᱮ ᱤᱠᱟᱹ ᱫᱟᱲᱮᱭᱟᱛᱤᱧᱟ, ᱟᱨ ᱩᱱᱤ ᱫᱚ ᱡᱚᱛᱚ ᱞᱮᱠᱟᱱᱟᱜ ᱤᱧ ᱨᱮ ᱢᱮᱱᱟᱜ ᱡᱚᱛᱚ ᱞᱮᱠᱟᱱᱟᱜ ᱛᱚᱱᱚᱞ ᱠᱚ ᱠᱷᱚᱱ ᱩᱱᱤ ᱫᱚ ᱮ ᱨᱟᱲᱟᱭ ᱫᱟᱲᱮᱭᱟᱹᱧᱟᱹ᱾ ᱩᱱᱤ ᱯᱨᱚᱵᱷᱩ ᱡᱤᱥᱩ ᱢᱟᱹᱥᱤ ᱨᱮ ᱡᱩᱫᱤ ᱩᱱᱤ ᱮ ᱯᱟᱹᱛᱭᱟᱹᱣ ᱞᱮᱱᱠᱷᱟᱱ, ᱩᱱᱤ ᱦᱚᱲ ᱫᱚ ᱱᱚᱝᱠᱟᱱᱟᱜ ᱫᱩᱞᱟᱹᱲᱮ ᱟᱴᱠᱟᱨ ᱫᱟᱲᱮᱭᱟᱜᱼᱟ᱾ ᱟᱨ ᱱᱚᱣᱟ ᱜᱮ ᱯᱟᱹᱦᱤᱞ ᱡᱚᱦᱚᱱ 5ᱟᱜ ᱦᱟᱹᱴᱤᱧ, ᱚᱱᱟ ᱯᱟᱹᱦᱤᱞᱟᱜ ᱠᱟᱹᱞᱤ ᱨᱮ ᱫᱚ ᱚᱱᱟ ᱫᱚ ᱤᱥᱥᱚᱨ ᱠᱷᱚᱱ ᱡᱟᱱᱟᱢᱚᱜ ᱠᱚ ᱢᱮᱛᱟᱜ ᱠᱟᱱᱟ᱾ ᱱᱚᱣᱟ ᱫᱚ ᱤᱥᱥᱚᱨ ᱠᱷᱚᱱ ᱡᱟᱱᱟᱢᱚᱜ᱾ ᱡᱩᱫᱤ ᱡᱚᱦᱚᱱᱮ ᱚᱞ ᱟᱠᱟᱫ ᱛᱮᱥᱟᱨᱟᱜ ᱦᱟᱹᱴᱤᱧ, ᱚᱸᱰᱮ ᱵᱚᱱ ᱧᱮᱞ ᱞᱮᱠᱷᱟᱱ, ᱚᱸᱰᱮ ᱫᱚ ᱱᱚᱣᱟ ᱫᱚ ᱱᱟᱣᱟ ᱡᱚᱱᱚᱢ ᱠᱚ ᱢᱮᱛᱟᱜ ᱠᱟᱱᱟ᱾ ᱱᱟᱣᱟ ᱡᱚᱱᱚᱢ᱾ ᱱᱟᱣᱟ ᱡᱚᱱᱚᱢ ᱫᱚ ᱪᱮᱫ ᱠᱟᱱᱟ? ᱚᱠᱟᱴᱟᱜ ᱡᱤᱭᱚᱱ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱛᱮ ᱢᱤᱫᱴᱮᱱ ᱦᱚᱲᱮ ᱧᱟᱢ ᱟᱠᱟᱫ᱾ ᱢᱮᱱ ᱟᱠᱚ ᱱᱚᱝᱠᱟ, ᱡᱩᱫᱤ ᱱᱚᱣᱟ ᱫᱷᱟᱹᱨᱛᱤ ᱨᱮ ᱚᱠᱚᱭ ᱢᱤᱫ ᱫᱚᱢᱮ ᱡᱟᱱᱟᱢ ᱟᱠᱟᱱ ᱠᱷᱟᱱ, ᱩᱱᱤ ᱫᱚ ᱵᱟᱨ ᱫᱚᱢᱮ ᱜᱚᱡᱚᱜᱼᱟ᱾ ᱟᱨ ᱚᱱᱟ ᱫᱚ ᱪᱮᱫ ᱠᱟᱱᱟ? ᱮᱠᱮᱱ ᱜᱚᱜᱚᱣᱟᱜ ᱠᱩᱠᱷᱤ ᱠᱷᱚᱱ ᱩᱱᱤ ᱫᱚᱭ ᱡᱟᱱᱟᱢ ᱟᱠᱟᱱᱟ᱾ ᱟᱨ ᱩᱱᱤ ᱫᱚ ᱱᱚᱣᱟ ᱦᱚᱲᱢᱚ, ᱚᱠᱟᱴᱟᱜ ᱦᱚᱲᱢᱚ ᱮ ᱡᱤᱣᱮᱫᱚᱜ ᱠᱟᱱ, ᱱᱚᱣᱟ ᱦᱚᱲᱢᱚ ᱫᱚ ᱩᱱᱨᱮ ᱪᱟᱵᱟᱜ ᱛᱟᱭᱟ, ᱛᱤᱱᱨᱮ ᱩᱱᱤ ᱫᱚ ᱥᱟᱦᱮᱫ ᱩᱰᱩᱠᱚᱜ ᱛᱟᱭᱟ, ᱩᱱᱤ ᱫᱚᱭ ᱜᱚᱡᱚᱜᱼᱟ᱾ ᱟᱨ ᱫᱚᱥᱟᱨ ᱜᱚᱡᱚᱜ ᱫᱚ ᱡᱤᱣᱤ ᱛᱮᱭᱟᱜ ᱜᱚᱡᱚᱜ ᱵᱚᱱ ᱢᱮᱛᱟᱜ ᱠᱟᱱᱟ, ᱚᱠᱟᱴᱟᱜ ᱜᱚᱡᱚᱜ ᱫᱚᱵᱚᱱ ᱢᱮᱛᱟᱜ ᱠᱟᱱ ᱡᱟᱭᱡᱩᱜᱽ ᱞᱟᱹᱜᱤᱫ ᱩᱱᱤ ᱫᱚ ᱱᱚᱨᱚᱠ ᱥᱮᱸᱜᱮᱞ ᱨᱮ ᱠᱷᱟᱫᱽᱞᱮ ᱚᱪᱚᱜᱼᱟ᱾ ᱟᱫᱚ ᱚᱠᱚᱭ ᱢᱤᱫ ᱫᱷᱟᱣ ᱜᱮ ᱡᱟᱱᱟᱢ ᱟᱠᱟᱱ, ᱚᱠᱚᱭ ᱮᱠᱮᱱ ᱦᱚᱲᱢᱚ ᱥᱮᱫ ᱞᱮᱠᱟᱛᱮ ᱡᱟᱱᱟᱢ ᱟᱠᱟᱱ, ᱡᱤᱣᱤ ᱥᱮᱫ ᱞᱮᱠᱟᱛᱮ ᱫᱚ ᱵᱟᱭ ᱡᱟᱱᱟᱢ ᱟᱠᱟᱱ, ᱩᱱᱤ ᱫᱚ ᱵᱟᱨ ᱫᱷᱚᱢᱮ ᱜᱚᱡᱚᱜᱼᱟ᱾ ᱢᱮᱱᱠᱷᱟᱱ ᱚᱠᱚᱭ ᱦᱚᱲ ᱱᱚᱣᱟ ᱫᱷᱟᱹᱨᱛᱤ ᱨᱮ ᱵᱟᱨ ᱫᱷᱟᱣᱮ ᱡᱟᱱᱟᱢ ᱟᱠᱟᱱ, ᱢᱤᱫᱴᱮᱡ ᱫᱚ ᱜᱚᱜᱚᱣᱟᱜ ᱠᱩᱠᱷᱤ ᱠᱷᱚᱱ, ᱟᱨ ᱢᱤᱫ ᱫᱷᱟᱣ ᱫᱚ ᱩᱱᱤ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ ᱡᱤᱣᱤ ᱥᱮᱫ ᱞᱮᱠᱟᱛᱮ ᱩᱱᱤ ᱫᱚ ᱱᱟᱣᱟ ᱡᱤᱭᱚᱱᱮ ᱮᱢ ᱚᱪᱚᱜ ᱠᱟᱱᱟ᱾ ᱟᱨ ᱦᱚᱸ ᱚᱱᱟᱜᱮ ᱡᱚᱦᱚᱱᱮ ᱚᱞ ᱟᱠᱟᱫ ᱵᱷᱟᱜᱮ ᱥᱚᱢᱵᱟᱫ ᱛᱮᱥᱟᱨᱟᱜ ᱦᱟᱹᱴᱤᱧ ᱨᱮᱫᱚ ᱱᱟᱣᱟ ᱠᱟᱨᱛᱮ ᱡᱟᱱᱟᱢᱚᱜ ᱵᱚᱱ ᱢᱮᱛᱟᱜ ᱠᱟᱱᱟ᱾ ᱟᱨ ᱯᱟᱹᱦᱤᱞ ᱡᱚᱦᱚᱱ 5ᱭᱟᱜ ᱦᱟᱹᱴᱤᱧ ᱯᱟᱹᱦᱤᱞ ᱠᱟᱹᱞᱤ ᱨᱮ ᱚᱱᱟ ᱫᱚ ᱤᱥᱥᱚᱨ ᱠᱷᱚᱱ ᱡᱟᱱᱟᱢᱚᱜ ᱮ ᱢᱮᱛᱟᱜ ᱠᱟᱱᱟ᱾ ᱛᱚᱵᱮ ᱚᱠᱚᱭ ᱦᱚᱲ ᱱᱚᱣᱟ ᱫᱷᱟᱹᱨᱛᱤ ᱨᱮ ᱡᱤᱣ ᱥᱮᱫ ᱞᱮᱠᱟᱛᱮ ᱡᱟᱱᱟᱢ ᱠᱟᱱ, ᱥᱮ ᱜᱚᱜᱚ ᱠᱷᱚᱱᱮ ᱡᱟᱱᱟᱢ ᱠᱟᱱ, ᱵᱟᱨ ᱫᱚᱢᱮ ᱡᱟᱱᱟᱢ ᱠᱟᱱ, ᱛᱚ ᱩᱱᱤ ᱫᱚ ᱮᱠᱮᱱ ᱢᱤᱫ ᱫᱷᱟᱣ ᱜᱮ ᱮ ᱜᱚᱡᱚᱜᱼᱟ᱾ ᱟᱨ ᱚᱱᱟ ᱜᱚᱡᱚᱜ ᱫᱚ ᱪᱮᱫ ᱠᱟᱱᱟ? ᱮᱠᱮᱱ ᱩᱱᱤ ᱫᱚ ᱦᱚᱲᱢᱚ ᱜᱚᱡᱚᱜ ᱛᱟᱭᱟ, ᱢᱮᱱᱠᱷᱟᱱ ᱡᱤᱣ ᱥᱮᱫ ᱞᱮᱠᱟᱛᱮ ᱩᱱᱤ ᱫᱚ ᱡᱟᱭᱡᱩᱜᱽ ᱡᱤᱭᱚᱱᱮ ᱛᱟᱦᱮᱱᱟ᱾ ᱟᱫᱚ ᱱᱚᱣᱟ ᱫᱩᱞᱟᱹᱲ, ᱚᱠᱟᱴᱟᱜ ᱯᱩᱨᱟᱹ ᱫᱩᱞᱟᱹᱲ ᱥᱮ ᱯᱟᱨᱯᱷᱮᱠᱴ ᱞᱟᱵᱷ ᱥᱮ ᱥᱤᱫᱽᱫᱷ ᱯᱨᱮᱢ ᱵᱚᱱ ᱢᱮᱛᱟᱜ ᱠᱟᱱ, ᱚᱱᱟ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱛᱮ ᱥᱮ ᱱᱟᱣᱟ ᱡᱚᱱᱚᱢ ᱧᱟᱢ ᱛᱮ ᱥᱮ ᱤᱥᱥᱚᱨ ᱠᱷᱚᱱ ᱡᱟᱱᱟᱢᱚᱜ ᱛᱮ ᱢᱤᱫᱴᱮᱱ ᱦᱚᱲ ᱫᱚ ᱮ ᱟᱴᱠᱟᱨ ᱫᱟᱲᱮᱭᱟᱜᱼᱟ᱾ ᱟᱨ ᱡᱩᱫᱤ ᱯᱟᱹᱦᱤᱞ ᱡᱚᱦᱚᱱ 4ᱟᱜ ᱦᱟᱹᱴᱤᱧ 13ᱟᱜ ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱫᱚ ᱚᱞ ᱟᱠᱟᱱᱟ, ᱤᱥᱥᱚᱨ ᱨᱮ ᱛᱟᱦᱮᱸ ᱟᱠᱟᱱ ᱵᱚᱱ ᱛᱟᱦᱮᱱ ᱛᱮ᱾ ᱛᱤᱱᱨᱮ ᱢᱤᱫᱴᱮᱱ ᱦᱚᱲ ᱤᱥᱥᱚᱨ ᱨᱮ ᱛᱟᱦᱮᱸ ᱟᱠᱟᱱᱮ ᱛᱟᱦᱮᱱ, ᱚᱱᱟ ᱫᱚ ᱪᱮᱫ ᱠᱟᱱᱟ? ᱟᱹᱰᱤ ᱟᱭᱢᱟ ᱦᱚᱲ ᱵᱚᱱ ᱧᱮᱞ ᱠᱚᱣᱟ, ᱛᱤᱨᱮ ᱩᱱᱠᱩ ᱫᱚ ᱟᱠᱚᱣᱟᱜ ᱨᱳᱜᱽ ᱠᱷᱚᱱ ᱠᱚ ᱵᱩᱜᱤᱜᱼᱟ, ᱛᱤᱨᱮ ᱢᱩᱥᱠᱤᱞᱟᱜ ᱠᱷᱚᱱ ᱩᱱᱠᱩ ᱫᱚ ᱤᱥᱥᱚᱨ ᱵᱟᱵᱟ ᱮ ᱩᱰᱩᱠ ᱠᱚᱣᱟ, ᱛᱚ ᱩᱱᱠᱩ ᱫᱚ ᱟᱹᱰᱤ ᱮᱠᱥᱟᱭᱴᱮᱰ ᱠᱚ ᱧᱮᱞᱚᱜᱼᱟ, ᱟᱹᱰᱤ ᱨᱟᱹᱥᱠᱟᱹ ᱠᱚ ᱧᱮᱞᱚᱜᱼᱟ ᱜᱤᱨᱡᱟᱹ ᱪᱟᱞᱟᱜ ᱨᱮ, ᱥᱚᱥᱛᱚᱨ ᱨᱮᱭᱟᱜ ᱠᱟᱛᱷᱟ ᱟᱸᱡᱚᱢ ᱨᱮ, ᱟᱨ ᱤᱱᱟᱹ ᱵᱟᱫ ᱠᱟᱛᱮᱫ ᱪᱮᱫ ᱠᱚ ᱢᱮᱛᱟᱜ ᱠᱟᱱᱟ, ᱟᱨ ᱮᱢᱟᱱ ᱛᱮᱭᱟᱜ ᱥᱯᱤᱨᱤᱪᱩᱣᱟᱞ ᱮᱠᱴᱤᱵᱷᱤᱴᱤᱡᱽ ᱨᱮ ᱟᱹᱰᱤ ᱨᱟᱹᱥᱠᱟᱹ ᱠᱚ ᱧᱮᱞᱚᱜᱼᱟ᱾ ᱢᱮᱱᱠᱷᱟᱱ ᱛᱷᱚᱲᱟ ᱫᱤᱱ ᱵᱟᱫ ᱩᱱᱠᱩ ᱫᱚ ᱚᱱᱟ ᱫᱩᱞᱟᱹᱲ ᱨᱮ ᱵᱟᱠᱚ ᱛᱟᱦᱮᱸ ᱤᱫᱤᱜᱼᱟ᱾ ᱮᱱᱛᱮᱫ ᱩᱱᱠᱩ ᱫᱚ ᱡᱤᱣ ᱥᱮᱫ ᱞᱮᱠᱟᱛᱮ ᱩᱱᱠᱩ ᱫᱚ ᱵᱟᱠᱚ ᱡᱟᱱᱟᱢ ᱟᱨᱚ ᱟᱠᱟᱱᱟ᱾ ᱩᱱᱠᱩ ᱫᱚ ᱢᱤᱫᱴᱮᱱ ᱤᱢᱳᱥᱚᱱᱟᱞ ᱢᱤᱫᱴᱮᱱ ᱯᱨᱮᱢ ᱠᱟᱱ ᱛᱟᱠᱚᱣᱟ, ᱥᱮ ᱵᱚᱱ ᱢᱮᱱ ᱞᱮᱠᱷᱟᱱ ᱩᱱᱠᱩ ᱫᱚ ᱡᱤᱣᱤ ᱛᱮ ᱩᱱᱠᱩ ᱫᱚ ᱤᱥᱥᱚᱨ ᱵᱟᱵᱟ ᱠᱚ ᱫᱩᱞᱟᱹᱲ ᱤᱫᱤ ᱠᱟᱱᱟ ᱟᱨ ᱠᱚ ᱧᱮᱞᱚᱜ ᱠᱟᱱᱟ ᱡᱮ ᱥᱟᱹᱨᱤᱜᱮ ᱩᱱᱠᱩ ᱫᱚ ᱤᱥᱥᱚᱨ ᱵᱟᱵᱟ ᱠᱚ ᱫᱩᱞᱟᱹᱲ ᱤᱫᱤ ᱠᱟᱱᱟ ᱢᱮᱱᱛᱮ᱾ ᱢᱮᱱᱠᱷᱟᱱ ᱩᱱᱠᱩᱣᱟᱜ ᱡᱤᱭᱚᱱ ᱫᱚ ᱢᱟᱹᱥᱤ ᱨᱮ ᱛᱟᱦᱮᱸ ᱠᱟᱱ ᱵᱟᱝ ᱛᱟᱦᱮᱱ ᱠᱟᱱ ᱛᱟᱠᱚᱣᱟ᱾ ᱚᱠᱚᱭ ᱨᱮ ᱯᱩᱨᱟᱹ ᱫᱩᱞᱟᱹᱲ ᱢᱮᱱᱟᱜ, ᱩᱱᱤ ᱫᱚ ᱚᱱᱠᱟᱱ ᱦᱚᱲ ᱠᱟᱱᱟᱭ᱾ ᱡᱩᱫᱤ ᱯᱟᱹᱦᱤᱞ ᱡᱚᱦᱚᱱᱮ ᱚᱞ ᱟᱠᱟᱫ ᱵᱟᱜᱮ ᱥᱚᱢᱵᱟᱫ 15ᱟᱜ ᱦᱟᱹᱴᱤᱧ 4ᱟᱜ ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱵᱚᱱ ᱧᱮᱞᱮᱫ ᱠᱟᱱᱟ ᱡᱮ ᱪᱮᱫ ᱞᱮᱠᱟ ᱰᱟᱹᱨ ᱫᱚ ᱫᱟᱨᱠᱷᱟ ᱨᱟᱥᱟ ᱨᱮ ᱡᱚᱲᱟᱣ ᱟᱠᱟᱱ ᱛᱟᱦᱮᱱ ᱠᱟᱱᱟ, ᱟᱨ ᱪᱮᱫ ᱞᱮᱠᱟ ᱰᱟᱹᱨ ᱫᱚ ᱚᱱᱟ ᱫᱟᱨᱠᱷᱟ ᱱᱟᱹᱲᱤ, ᱫᱟᱨᱠᱷᱟ ᱨᱟᱥᱟ ᱫᱚ ᱵᱟᱝ, ᱫᱟᱨᱠᱷᱟ ᱱᱟᱹᱲᱤ ᱨᱮ ᱛᱤᱱ ᱫᱷᱟᱹᱵᱤᱡ ᱡᱚᱲᱟᱣ ᱟᱠᱟᱱ ᱛᱟᱦᱮᱱᱟ, ᱩᱱ ᱫᱷᱟᱹᱵᱤᱡ ᱜᱮ ᱚᱱᱟ ᱨᱮᱫᱚ ᱡᱤᱭᱚᱱ ᱛᱟᱦᱮᱱᱟ, ᱩᱱ ᱫᱷᱟᱹᱵᱤᱡ ᱜᱮ ᱚᱱᱟ ᱨᱮᱫᱚ ᱡᱚ ᱵᱟᱦᱟᱜ ᱵᱚᱱ ᱧᱮᱞ ᱫᱟᱲᱮᱭᱟᱜᱼᱟ᱾ ᱛᱚᱵᱮ ᱚᱠᱚᱭ ᱦᱚᱲ ᱤᱥᱥᱚᱨ ᱨᱮ ᱛᱟᱦᱮᱸ ᱠᱟᱱᱮ ᱛᱟᱦᱮᱱ, ᱩᱱᱤ ᱫᱚ ᱚᱱᱟ ᱰᱟᱹᱨ ᱞᱮᱠᱟᱱᱤᱡ ᱠᱟᱱᱟᱭ, ᱚᱠᱟᱴᱟᱜ ᱰᱟᱹᱨ ᱫᱚ ᱫᱟᱨᱠᱷᱟ ᱱᱟᱹᱲᱤ ᱨᱮ ᱠᱚᱞᱚᱢ ᱢᱤᱫ ᱟᱠᱟᱱ᱾ ᱟᱨ ᱛᱤᱱᱨᱮ ᱫᱟᱨᱠᱷᱟ ᱱᱟᱹᱲᱤ ᱨᱮ ᱚᱱᱟ ᱰᱟᱹᱨ ᱫᱚ ᱠᱚᱞᱚᱢ ᱢᱤᱫ ᱟᱠᱟᱱ ᱛᱟᱦᱮᱱᱟ, ᱛᱚᱵᱮ ᱚᱱᱟ ᱨᱮᱫᱚ ᱟᱵᱚ ᱫᱚ ᱡᱚ ᱵᱚᱱ ᱧᱮᱞ ᱫᱟᱲᱮᱭᱟᱜᱼᱟ᱾ ᱢᱤᱫᱴᱮᱱ ᱦᱚᱲ ᱚᱠᱚᱭ ᱱᱟᱣᱟ ᱠᱟᱨ ᱛᱮ ᱡᱟᱱᱟᱢ ᱟᱠᱟᱱ, ᱢᱤᱫᱴᱮᱱ ᱦᱚᱲ ᱚᱠᱚᱭ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱟᱠᱟᱱ, ᱢᱤᱫᱴᱮᱱ ᱦᱚᱲ ᱨᱮ ᱚᱠᱚᱭ ᱨᱮ ᱯᱩᱨᱟᱹ ᱫᱩᱞᱟᱹᱲ ᱫᱚ ᱢᱮᱱᱟᱜ, ᱩᱱᱤ ᱫᱚ ᱢᱤᱫ ᱜᱷᱟᱹᱲᱤ ᱞᱟᱹᱜᱤᱫ, 2 ᱫᱤᱱ ᱞᱟᱹᱜᱤᱫ, ᱢᱤᱫ ᱦᱟᱯᱛᱟ ᱞᱟᱹᱜᱤᱫ, ᱢᱤᱫ ᱵᱚᱪᱷᱚᱨ ᱨᱮ ᱞᱟᱹᱜᱤᱫ, ᱩᱱᱤ ᱫᱚ ᱤᱥᱥᱚᱨ ᱵᱟᱭ ᱵᱚᱛᱚᱨᱟᱭᱟ, ᱩᱱᱤᱭᱟᱜ ᱥᱟᱱᱟ ᱞᱮᱠᱟ ᱵᱟᱭ ᱪᱟᱞᱟᱜᱼᱟ, ᱢᱮᱱᱠᱷᱟᱱ ᱩᱱᱤ ᱨᱮ ᱛᱟᱦᱮᱸ ᱟᱠᱟᱱᱮ ᱛᱟᱦᱮᱱᱟ᱾ ᱛᱟᱦᱮᱸ ᱟᱠᱟᱱᱮ ᱛᱟᱦᱮᱱᱟ᱾ ᱪᱮᱫ ᱞᱮᱠᱟ ᱵᱚᱱ ᱧᱮᱞ ᱠᱮᱫ, ᱚᱱᱟ ᱰᱟᱹᱨ ᱫᱚ ᱫᱟᱨᱠᱷᱟ ᱱᱟᱹᱲᱤ ᱨᱮ ᱡᱚᱲᱟᱣ ᱟᱠᱟᱱ ᱛᱟᱦᱮᱱ, ᱚᱱᱠᱟ ᱜᱮ᱾ ᱟᱨ ᱯᱟᱹᱦᱤᱞ ᱡᱚᱦᱚᱱ 4ᱟᱜ ᱦᱟᱹᱴᱤᱧ 13ᱟᱜ ᱠᱟᱹᱞᱤ ᱵᱚᱱ ᱧᱮᱞ ᱮᱫᱟ, ᱚᱸᱰᱮ ᱮ ᱚᱞ ᱟᱠᱟᱫᱟ, ᱟᱨ ᱤᱥᱥᱚᱨ ᱫᱚ ᱟᱵᱚ ᱨᱮ ᱮ ᱛᱟᱦᱮᱱᱟ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱟᱢ ᱫᱚ ᱟᱢ ᱥᱟᱶᱛᱮ ᱤᱥᱥᱚᱨ ᱢᱮᱱᱟᱭᱟ ᱢᱮᱱᱛᱮ ᱡᱟᱣ ᱦᱤᱞᱳᱜ ᱨᱮᱭᱟᱜ ᱡᱤᱭᱚᱱ ᱨᱮ ᱟᱢ ᱫᱚ ᱚᱱᱟ ᱟᱴᱠᱟᱨᱮᱢ ᱧᱟᱢ ᱫᱟᱲᱮᱭᱟᱜᱼᱟ᱾ ᱡᱟᱣ ᱦᱤᱞᱳᱜ ᱨᱮᱭᱟᱜ ᱡᱤᱭᱚᱱ ᱨᱮ ᱤᱥᱥᱚᱨᱟᱜ ᱵᱷᱚᱨ, ᱤᱥᱥᱚᱨᱟᱜ ᱨᱩᱠᱷᱤᱭᱟᱹ, ᱤᱥᱥᱚᱨ ᱟᱢᱟᱜ ᱠᱚᱭ ᱡᱚᱝ ᱮ ᱟᱸᱡᱚᱢ ᱮᱫᱟ ᱢᱮᱱᱛᱮ, ᱤᱥᱥᱚᱨ ᱵᱟᱵᱟ ᱟᱢᱮ ᱧᱮᱞᱮᱫ ᱢᱮᱭᱟ ᱢᱮᱱᱛᱮ, ᱤᱥᱥᱚᱨ ᱵᱟᱵᱟ ᱟᱢᱟᱜ ᱡᱟᱹᱨᱩᱲᱟᱜ ᱠᱚ ᱮ ᱵᱟᱰᱟᱭᱮᱫ ᱠᱟᱱᱟ ᱟᱨ ᱚᱱᱟ ᱠᱚ ᱮ ᱮᱢ ᱦᱟᱹᱴᱤᱧ ᱫᱟᱲᱮᱭᱟᱢᱟ ᱢᱮᱱᱛᱮ, ᱚᱱᱮ ᱚᱱᱠᱟᱱᱟᱜ ᱟᱴᱠᱟᱨ ᱛᱤᱨᱮ ᱟᱢ ᱫᱚ ᱰᱮᱞᱤ, ᱟᱢ ᱫᱚ ᱡᱟᱣ ᱦᱤᱞᱳᱜ ᱮᱢ ᱧᱟᱢᱮᱫ ᱠᱟᱱᱟ, ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱤᱥᱥᱚᱨ ᱵᱟᱵᱟ ᱫᱚ ᱟᱢ ᱨᱮ ᱥᱮ ᱟᱢ ᱴᱷᱮᱱᱮ ᱛᱟᱦᱮᱱ ᱠᱟᱱᱟ, ᱟᱢ ᱨᱮ ᱮ ᱛᱟᱦᱮᱱ ᱠᱟᱱᱟ᱾ ᱚᱠᱟᱴᱟᱜ ᱯᱟᱹᱦᱤᱞ ᱡᱚᱦᱚᱱ 4ᱟᱜ ᱦᱟᱹᱴᱤᱧ 13ᱟᱜ ᱠᱟᱹᱞᱤ ᱨᱮᱵᱚᱱ ᱧᱮᱞᱮᱫ ᱠᱟᱱ᱾ ᱟᱨ ᱚᱱᱟ ᱠᱷᱚᱱ ᱵᱟᱹᱲᱛᱤ ᱟᱨ ᱢᱤᱫᱴᱮᱱ ᱱᱚᱰᱮ ᱠᱟᱛᱷᱟ ᱚᱞ ᱟᱠᱟᱱᱟ, ᱯᱟᱹᱦᱤᱞ ᱡᱚᱦᱚᱱ 4ᱟᱜ ᱦᱟᱹᱴᱤᱧ 13ᱟᱜ ᱠᱟᱹᱞᱤ, ᱟᱡ ᱨᱮᱱ ᱡᱤᱣ ᱫᱚ ᱟᱵᱚ ᱨᱮ ᱮ ᱛᱟᱦᱮᱱ ᱠᱟᱱᱟ᱾ ᱮᱱᱛᱮ ᱢᱤᱢᱤᱫ ᱯᱟᱹᱛᱭᱟᱹᱣ ᱠᱚ, ᱚᱠᱚᱭ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱜ ᱠᱟᱱ, ᱩᱱᱤ ᱫᱚ ᱟᱡ ᱨᱮᱱ ᱡᱤᱣ ᱮᱢᱟ ᱠᱚ ᱦᱚᱛᱮᱛᱮ ᱱᱚᱣᱟ ᱮ ᱟᱴᱠᱟᱨ ᱦᱚᱪᱚᱭᱮᱫ ᱠᱚᱣᱟ ᱡᱮ ᱤᱧ ᱫᱚ ᱟᱯᱮ ᱥᱟᱶᱛᱮ ᱢᱤᱱᱟᱹᱧᱟ᱾ ᱟᱨ ᱩᱱᱤ ᱥᱚᱱᱚᱛ ᱡᱤᱣ, ᱥᱚᱦᱚᱫ ᱤᱡ, ᱩᱱᱤ ᱥᱚᱱᱚᱛ ᱡᱤᱣ ᱟᱵᱚᱨᱮᱱ ᱪᱤᱪᱤᱫ ᱤᱡ, ᱩᱱᱤ ᱥᱚᱱᱚᱛ ᱡᱤᱣ ᱟᱵᱚᱨᱮᱱ ᱟᱹᱭᱩᱨᱤᱡ, ᱩᱱᱤ ᱫᱚ ᱟᱵᱚ ᱨᱮ ᱮ ᱛᱟᱦᱮᱱ ᱠᱟᱱᱟ᱾ ᱟᱨ ᱟᱵᱚᱨᱮ ᱛᱟᱦᱮᱸ ᱠᱟᱛᱮᱫ ᱩᱱᱤ ᱫᱚ ᱟᱵᱚ ᱮ ᱜᱚᱲᱚ ᱟᱵᱚᱱ ᱠᱟᱱᱟ᱾ ᱟᱨ ᱟᱵᱚ ᱫᱚ ᱩᱱᱤ ᱦᱚᱛᱮᱛᱮ ᱤᱥᱥᱚᱨᱟᱜ ᱫᱩᱞᱟᱹᱲ ᱵᱚᱱ ᱟᱴᱠᱟᱨ ᱫᱟᱲᱮᱭᱟᱜᱼᱟ᱾ ᱤᱥᱥᱚᱨ ᱵᱟᱵᱟ ᱫᱚ ᱟᱵᱚ ᱮ ᱫᱩᱞᱟᱹᱲᱮᱫ ᱵᱚᱱᱟ ᱢᱮᱱᱛᱮ᱾ ᱟᱨ ᱡᱚᱦᱚᱱᱟᱜ ᱪᱤᱴᱷᱤ, ᱥᱚᱨᱤ, ᱡᱚᱦᱚᱱ ᱵᱷᱟᱜᱮ ᱥᱚᱢᱵᱟᱫ 3ᱟᱜ ᱦᱟᱹᱴᱤᱧ 16ᱟᱜ ᱠᱟᱹᱞᱤ ᱨᱮᱵᱚᱱ ᱧᱮᱞᱮᱫ ᱠᱟᱱᱟ, ᱤᱥᱥᱚᱨ ᱫᱚ ᱫᱷᱟᱹᱨᱛᱤ ᱨᱮᱱ ᱠᱚ ᱱᱚᱝᱠᱟ ᱞᱮᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱜ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱤᱥᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱡᱟᱭᱡᱩᱜᱽ ᱡᱤᱭᱚᱱ ᱫᱚ ᱪᱮᱫ ᱠᱟᱱᱟ? ᱚᱠᱟᱴᱟᱜ ᱡᱤᱭᱚᱱ ᱤᱥᱥᱚᱨ ᱵᱟᱵᱟ ᱫᱚ ᱟᱡ ᱨᱮ ᱯᱟᱹᱛᱭᱟᱹᱜ ᱠᱟᱱ ᱥᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱠᱟᱱ ᱠᱚ ᱮ ᱮᱢᱟ ᱠᱚ ᱠᱟᱱ, ᱚᱱᱟ ᱡᱤᱭᱚᱱ ᱟᱢ ᱫᱚ ᱮᱢ ᱟᱴᱠᱟᱨ ᱫᱟᱲᱮᱭᱟᱜᱼᱟ᱾ ᱪᱤᱠᱟᱛᱮ? ᱮᱱᱛᱮᱫ ᱥᱚᱱᱚᱛ ᱡᱤᱣ ᱫᱚ ᱟᱢ ᱨᱮ ᱮ ᱛᱟᱦᱮᱱ ᱠᱟᱱᱟ᱾ ᱮᱱᱛᱮᱫ ᱥᱚᱱᱚᱛ ᱡᱤᱣᱟᱜ ᱜᱚᱲᱚ, ᱥᱚᱱᱚᱛ ᱡᱤᱣᱟᱜ ᱟᱹᱭᱩᱨ ᱟᱢ ᱫᱚ ᱟᱢᱟᱜ ᱫᱤᱱ ᱦᱤᱞᱳᱜ ᱨᱮᱭᱟᱜ ᱡᱤᱭᱚᱱ ᱨᱮ ᱮᱢ ᱟᱴᱠᱟᱨ ᱫᱟᱲᱮᱭᱟᱜᱼᱟ᱾ ᱯᱟᱹᱦᱤᱞ ᱡᱚᱦᱚᱱ 4ᱟᱜ ᱦᱟᱹᱴᱤᱧ 12ᱟᱜ ᱠᱟᱹᱞᱤ ᱨᱮ ᱟᱵᱚ ᱫᱚ ᱚᱱᱟ ᱠᱚᱵᱚᱱ ᱧᱮᱞᱮᱫ ᱠᱟᱱᱟ᱾ ᱪᱮᱫ ᱱᱚᱝᱠᱟᱱ ᱡᱤᱭᱚᱱ, ᱚᱠᱟᱴᱟᱜ ᱡᱤᱭᱚᱱ ᱵᱟᱵᱚᱫ ᱛᱮ ᱟᱵᱚ ᱤᱧ ᱞᱟᱹᱭᱟᱫ ᱵᱚᱱ, ᱱᱚᱣᱟ ᱡᱤᱭᱚᱱ ᱤᱧᱟᱹᱜ ᱠᱟᱛᱷᱟ ᱯᱮ ᱟᱸᱡᱚᱢᱮᱫ ᱠᱟᱱ, ᱟᱯᱮ ᱱᱚᱝᱠᱟᱱᱟᱜ ᱡᱤᱭᱚᱱ ᱯᱮ ᱟᱴᱠᱟᱨ ᱫᱟᱲᱮ ᱠᱟᱣᱫᱟ? ᱡᱩᱫᱤ ᱱᱚᱝᱠᱟᱱᱟᱜ ᱡᱤᱭᱚᱱ ᱯᱮ ᱟᱴᱠᱟᱨ ᱫᱟᱲᱮ ᱠᱟᱣ ᱠᱷᱟᱱ, ᱡᱮ ᱤᱥᱥᱚᱨ ᱵᱟᱵᱟ ᱫᱚ ᱟᱯᱮ ᱥᱟᱶᱛᱮ ᱢᱮᱱᱟᱭᱟ, ᱥᱚᱱᱚᱛ ᱡᱤᱣ ᱫᱚ ᱟᱯᱮ ᱨᱮ ᱢᱮᱱᱟᱭᱟ, ᱥᱚᱱᱚᱛ ᱡᱤᱣ ᱫᱚ ᱟᱯᱮ ᱮ ᱜᱚᱲᱚ ᱟᱯᱮ ᱠᱟᱱᱟ, ᱥᱚᱱᱚᱛ ᱡᱤᱣ ᱫᱚ ᱟᱯᱮ ᱟᱹᱭᱩᱨᱮᱫ ᱯᱮᱭᱟ, ᱚᱱᱠᱟᱱᱟᱜ ᱡᱤᱭᱚᱱ ᱯᱮ ᱟᱴᱠᱟᱨ ᱠᱟᱫᱟ? ᱟᱨ ᱚᱱᱟ ᱡᱤᱭᱚᱱ ᱫᱚ ᱯᱩᱨᱟᱹ ᱫᱩᱞᱟᱹᱲ ᱜᱮ ᱟᱵᱚ ᱫᱚᱭ ᱟᱴᱠᱟᱨ ᱦᱚᱪᱚ ᱫᱟᱲᱮᱭᱟᱵᱚᱱᱟ᱾ ᱟᱨ ᱛᱤᱨᱮ ᱱᱚᱝᱠᱟᱱᱟᱜ ᱯᱩᱨᱟᱹ ᱫᱩᱞᱟᱹᱲ ᱢᱮᱱᱟᱜᱼᱟ, ᱚᱱᱟ ᱫᱩᱞᱟᱹᱲ ᱫᱚ ᱟᱵᱚᱨᱮ ᱢᱮᱱᱟᱜ ᱡᱚᱛᱚ ᱞᱮᱠᱟᱱᱟᱜ ᱵᱚᱛᱚᱨ ᱮ ᱚᱪᱚᱜ ᱜᱤᱰᱤᱭᱟ᱾ ᱡᱚᱛᱚ ᱞᱮᱠᱟᱱᱟᱜ ᱵᱚᱛᱚᱨ, ᱡᱚᱛᱚ ᱞᱮᱠᱟᱱᱟᱜ ᱵᱚᱛᱚᱨ ᱫᱚ ᱪᱮᱫ ᱞᱮᱠᱟᱱ ᱵᱚᱛᱚᱨ ᱵᱚᱱ ᱢᱮᱱ ᱫᱟᱲᱮ ᱠᱮᱭᱟ? ᱡᱩᱫᱤ ᱵᱚᱱ ᱯᱟᱲᱦᱟᱣ ᱞᱮᱠᱷᱟᱱ, ᱫᱚᱥᱟᱨ ᱵᱤᱵᱚᱨᱚᱱ 20 ᱟᱜ ᱦᱟᱹᱴᱤᱧ 12 ᱟᱜ ᱠᱟᱹᱞᱤ ᱨᱮ, ᱚᱸᱰᱮ ᱢᱤᱫᱴᱮᱱ ᱥᱤᱪᱩᱭᱮᱥᱚᱱ ᱵᱚᱱ ᱧᱮᱞᱮᱫ ᱠᱟᱱᱟ᱾ ᱚᱸᱰᱮ ᱥᱤᱪᱩᱭᱮᱥᱚᱱ ᱫᱚ ᱪᱮᱫ ᱠᱟᱱᱟ? ᱡᱮᱦᱳᱥᱟᱯᱟᱛ ᱨᱟᱡᱟ, ᱩᱱᱤᱭᱟᱜ ᱨᱟᱡᱽ ᱨᱮ ᱛᱤᱨᱮ ᱫᱩᱥᱢᱟᱱ ᱠᱚ ᱟᱠᱨᱚᱢᱚᱱ ᱠᱮᱫᱟ, ᱩᱱᱤ ᱫᱚ ᱵᱮᱵᱟᱹᱲᱤᱡ ᱮ ᱵᱚᱛᱚᱨ ᱮᱱᱟ᱾ ᱟᱨ ᱚᱸᱰᱮ ᱵᱚᱱ ᱧᱮᱞᱮᱫ ᱠᱟᱱᱟ, ᱡᱩᱫᱤ 12 ᱟᱜ ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱫᱚ ᱪᱮᱫ ᱢᱮᱱ ᱮᱫᱟ? ᱵᱟᱵᱚᱱ ᱵᱟᱰᱟᱭᱟ ᱪᱮᱫ ᱵᱚᱱ ᱪᱤᱠᱟᱭᱟ᱾ ᱛᱟᱠ ᱛᱟᱠ ᱨᱮ ᱟᱵᱚᱣᱟᱜ ᱡᱤᱭᱚᱱ ᱨᱮ ᱱᱚᱝᱠᱟᱱᱟᱜ ᱥᱤᱪᱩᱭᱮᱥᱚᱱ ᱦᱤᱡᱩᱜᱼᱟ ᱡᱮ ᱪᱮᱫ ᱤᱧ ᱪᱤᱠᱟᱹᱭᱟ, ᱪᱮᱫ ᱵᱟᱹᱧ ᱪᱤᱠᱟᱹᱭᱟ, ᱚᱱᱟ ᱫᱚ ᱵᱟᱢ ᱵᱩᱡᱽ ᱩᱨᱩᱢ ᱫᱟᱲᱮᱭᱟᱜᱼᱟ᱾ ᱟᱨ ᱚᱱᱠᱟᱱᱟᱜ ᱥᱤᱪᱩᱭᱮᱥᱚᱱ ᱫᱚ ᱪᱤᱠᱟᱹᱛᱮ ᱦᱤᱡᱩᱜᱼᱟ? ᱛᱤᱨᱮ ᱟᱢ ᱫᱚᱢ ᱵᱚᱛᱚᱨᱚᱜᱼᱟ᱾ ᱟᱨ ᱚᱱᱟ ᱵᱚᱛᱚᱨ ᱫᱚ ᱵᱚᱱ ᱢᱮᱛᱟᱜ ᱠᱟᱱᱟ ᱱᱚᱝᱠᱟᱱᱟᱜ ᱵᱚᱛᱚᱨ, ᱚᱠᱟᱴᱟᱜ ᱛᱮ ᱮ ᱵᱮᱢᱟᱹᱨᱣᱟᱹᱫᱮᱫ ᱵᱚᱱ ᱠᱟᱱ᱾ ᱚᱱᱟ ᱵᱚᱱ ᱯᱟᱲᱦᱟᱣ ᱫᱟᱲᱮᱭᱟᱜᱼᱟ ᱫᱚᱥᱟᱨ ᱵᱤᱵᱚᱨᱚᱱ 20ᱟᱜ ᱦᱟᱹᱴᱤᱧ 12ᱟᱜ ᱠᱟᱹᱞᱤ ᱨᱮ ᱱᱚᱣᱟ ᱮ ᱚᱞ ᱫᱟ, ᱵᱚᱛᱚᱨ ᱫᱚ ᱟᱵᱚ ᱮ ᱵᱮᱢᱟᱹᱨᱣᱟᱹᱫᱮᱫ ᱵᱚᱱᱟ᱾ ᱵᱮᱢᱟᱹᱨᱣᱟᱹ ᱫᱚ ᱪᱮᱫ ᱠᱟᱱᱟ? ᱵᱮᱢᱟᱹᱨᱣᱟᱹ ᱫᱚ ᱱᱚᱝᱠᱟᱱᱟᱜ ᱠᱟᱱᱟ, ᱚᱠᱟᱴᱟᱜ ᱟᱢ ᱵᱤᱨᱩᱫᱽ ᱨᱮ ᱛᱤᱸᱜᱩ ᱟᱠᱟᱱ, ᱚᱠᱟᱴᱟᱜ ᱟᱢ ᱥᱟᱢᱟᱝ ᱨᱮ ᱢᱮᱱᱟᱜ, ᱚᱱᱟ ᱦᱚᱛᱮᱛᱮ ᱟᱢ ᱫᱚ ᱚᱛᱟ ᱚᱪᱚᱜ ᱠᱟᱱ ᱞᱮᱠᱟᱢ ᱟᱴᱠᱟᱨᱮᱫ ᱠᱟᱱᱟ᱾ ᱚᱱᱟ ᱟᱢ ᱫᱚᱭ ᱞᱚᱠᱥᱟᱱ ᱢᱮᱭᱟ, ᱚᱱᱠᱟᱢ ᱟᱴᱠᱟᱨᱮᱫ ᱠᱟᱱᱟ, ᱚᱱᱟ ᱜᱮᱵᱚᱱ ᱢᱮᱛᱟᱜ ᱠᱟᱱᱟ ᱵᱮᱢᱟᱹᱨᱣᱟᱹᱫ ᱫᱚ᱾ ᱟᱨ ᱱᱚᱜᱼᱚ ᱱᱚᱝᱠᱟᱱᱟᱜ ᱵᱚᱛᱚᱨ ᱠᱷᱚᱱ ᱦᱚᱸ ᱤᱥᱚᱨ ᱵᱟᱵᱟ ᱫᱚ ᱟᱵᱚ ᱫᱚ ᱮ ᱨᱩᱠᱷᱤᱭᱟᱹ ᱵᱚᱱᱟ ᱥᱮ ᱮ ᱩᱰᱩᱠ ᱵᱚᱱᱟ, ᱛᱤᱨᱮ ᱟᱵᱚᱨᱮ ᱯᱩᱨᱟᱹ ᱫᱩᱞᱟᱹᱲ ᱛᱟᱦᱮᱱᱟ᱾ ᱟᱨ ᱢᱤᱫᱴᱮᱱ ᱵᱚᱛᱚᱨ ᱤᱧ ᱧᱮᱞᱮᱫ ᱠᱟᱱ ᱛᱟᱦᱮᱸ ᱠᱟᱱᱟ, ᱱᱩᱢᱮᱨᱤ ᱠᱚᱣᱟᱜ ᱯᱩᱛᱷᱤ ᱚᱠᱟᱴᱟᱜ 13 ᱦᱟᱹᱴᱤᱧ 31ᱟᱜ ᱠᱟᱹᱞᱤ ᱨᱮ ᱚᱞ ᱟᱠᱟᱱ, ᱱᱚᱝᱠᱟᱱᱟᱜ ᱵᱚᱛᱚᱨ ᱦᱚᱸ ᱟᱵᱚᱣᱟᱜ ᱡᱤᱭᱚᱱ ᱨᱮ ᱛᱟᱠ ᱛᱟᱠ ᱨᱮ ᱦᱤᱡᱩᱜᱼᱟ, ᱡᱮ ᱟᱵᱚᱣᱟᱜ ᱯᱟᱹᱛᱭᱟᱹᱣ ᱮ ᱞᱟᱹᱵᱲᱩᱠ ᱛᱟᱵᱚᱱᱟ᱾ ᱟᱵᱚᱣᱟᱜ ᱯᱟᱹᱛᱭᱟᱹᱣ ᱮ ᱞᱟᱹᱵᱲᱩᱠ ᱛᱟᱵᱚᱱᱟ᱾ ᱡᱩᱫᱤ ᱱᱚᱢᱮᱨᱤ ᱠᱚ 13 ᱦᱟᱹᱴᱤᱧ 31ᱟᱜ ᱠᱟᱹᱞᱤ ᱨᱮ ᱚᱸᱰᱮ ᱵᱚᱱ ᱧᱮᱞ ᱮᱫᱟ ᱡᱮ ᱢᱳᱥᱮ ᱚᱠᱚᱭᱴᱟᱜ ᱵᱷᱮᱫᱤᱭᱟ ᱮ ᱠᱩᱞ ᱞᱮᱫ ᱠᱚ ᱠᱟᱱᱟᱱ ᱫᱤᱥᱚᱢ ᱨᱮ ᱵᱷᱮᱫ ᱦᱟᱛᱟᱣ ᱞᱟᱹᱜᱤᱫ ᱥᱮ ᱚᱱᱟ ᱪᱤᱭᱟᱹ ᱞᱟᱹᱜᱤᱫ ᱮ ᱠᱩᱞ ᱞᱮᱫ ᱠᱚ, ᱚᱱᱟᱨᱮ ᱡᱟᱹᱥᱛᱤ ᱠᱟᱭ ᱦᱚᱲ ᱫᱚ ᱩᱱᱠᱩ ᱫᱚ ᱠᱚ ᱵᱚᱛᱚᱨᱮᱱᱟ ᱚᱸᱰᱮᱱ ᱠᱚ ᱦᱚᱲ ᱧᱮᱞᱛᱮ, ᱟᱨ ᱩᱱᱠᱩᱣᱟᱜ ᱯᱟᱹᱛᱭᱟᱹᱣ ᱫᱚ ᱞᱟᱹᱵᱲᱩᱜ ᱮᱱ ᱛᱟᱠᱚᱣᱟ᱾ ᱟᱨ ᱪᱮᱫ ᱠᱚ ᱢᱮᱱ ᱠᱮᱫᱟ? ᱟᱵᱚ ᱫᱚ ᱚᱱᱟ ᱫᱤᱥᱚᱢ ᱵᱟᱵᱚᱱ ᱪᱟᱞᱟᱣ ᱫᱟᱲᱮᱭᱟᱜᱼᱟ, ᱚᱱᱟ ᱫᱤᱥᱚᱢ ᱨᱮ ᱟᱵᱚ ᱫᱚ ᱵᱟᱵᱚᱱ ᱵᱚᱞᱚ ᱫᱟᱲᱮᱭᱟᱜᱼᱟ᱾ ᱛᱚᱵᱮ ᱱᱚᱝᱠᱟᱱᱟᱜ ᱵᱚᱛᱚᱨ ᱛᱟᱠ ᱛᱟᱠ ᱨᱮ ᱟᱵᱚᱣᱟᱜ ᱡᱤᱭᱚᱱ ᱨᱮ ᱦᱤᱡᱩᱜᱼᱟ, ᱚᱠᱟᱴᱟᱜ ᱟᱵᱚᱣᱟᱜ ᱯᱟᱹᱛᱭᱟᱹᱣ, ᱯᱨᱚᱵᱷᱩ ᱡᱤᱥᱩ ᱢᱟᱹᱥᱤ ᱨᱮ ᱚᱠᱟᱴᱟᱜ ᱯᱟᱹᱛᱭᱟᱹᱣ ᱢᱮᱱᱟᱜ, ᱚᱱᱟ ᱯᱟᱹᱛᱭᱟᱹᱣ ᱮ ᱞᱟᱹᱵᱲᱩᱜ ᱮᱫ ᱛᱟᱵᱚᱱ᱾ ᱟᱨ ᱱᱚᱰᱮ ᱜᱮ ᱚᱞ ᱟᱠᱟᱱᱟ, ᱱᱚᱢᱮᱨᱤ ᱠᱚ 13ᱟᱜ ᱦᱟᱹᱴᱤᱧ ᱟᱨ 33ᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱟᱨ ᱱᱚᱝᱠᱟᱱᱟᱜ ᱵᱚᱛᱚᱨ ᱛᱟᱠ ᱛᱟᱠ ᱨᱮ ᱟᱵᱚᱣᱟᱜ ᱡᱤᱭᱚᱱ ᱨᱮ ᱦᱤᱡᱩᱜᱼᱟ, ᱚᱠᱟ ᱵᱚᱛᱚᱨ ᱨᱮ ᱚᱠᱚᱭ ᱟᱵᱚ ᱵᱤᱨᱩᱫᱷ ᱨᱮᱠᱚ ᱛᱤᱸᱜᱩ ᱟᱠᱟᱱ, ᱩᱱᱠᱩ ᱥᱟᱢᱟᱝ ᱨᱮ ᱟᱵᱚ ᱫᱚ ᱟᱹᱰᱤ ᱛᱮ ᱟᱹᱰᱤ ᱱᱟᱪᱟᱨ ᱵᱚᱱ ᱧᱮᱞᱚᱜᱚᱜᱼᱟ᱾ ᱱᱚᱰᱮ ᱵᱚᱱ ᱧᱮᱞᱮᱫ ᱠᱟᱱᱟ ᱡᱮ ᱩᱱᱠᱩ ᱫᱚ ᱛᱤᱨᱮ ᱩᱱᱠᱩ ᱵᱷᱮᱫᱤᱭᱟ ᱥᱮ ᱩᱱᱠᱩ ᱚᱠᱚᱭ ᱢᱚᱥᱮ ᱮ ᱠᱩᱞ ᱞᱮᱫ ᱠᱚ, ᱩᱱᱠᱩ ᱫᱚᱠᱚ ᱧᱮᱞ ᱠᱮᱫ ᱠᱚᱣᱟ ᱚᱱᱟ ᱫᱤᱥᱚᱢ ᱨᱮ, ᱠᱟᱱᱟᱱ ᱫᱤᱥᱚᱢ ᱨᱮ ᱱᱟᱯᱷᱤᱞᱤᱢ ᱠᱚ ᱟᱨ ᱟᱱᱟᱠ ᱦᱚᱯᱚᱱ ᱠᱚ᱾ ᱩᱱᱠᱩ ᱧᱮᱞᱛᱮ ᱩᱱᱠᱩ ᱫᱚ ᱵᱮᱵᱟᱹᱲᱤᱡ ᱠᱚ ᱵᱚᱛᱚᱨᱮᱱᱟ᱾ ᱟᱨ ᱵᱚᱱ ᱧᱮᱞ ᱞᱮᱠᱷᱟᱱ ᱩᱱᱠᱩ ᱫᱚ ᱪᱮᱫ ᱞᱮᱠᱟ ᱠᱚ ᱟᱴᱠᱟᱨ ᱠᱮᱫᱟ? ᱥᱚᱥᱨᱚᱡ ᱵᱟᱨᱟᱠ ᱜᱮᱠᱚ ᱧᱮᱞ ᱮᱱᱟ ᱟᱯᱱᱟᱨ ᱛᱮᱫ᱾ ᱩᱱᱠᱩ ᱥᱟᱢᱟᱝ ᱨᱮ ᱥᱚᱥᱨᱚᱡ ᱵᱟᱨᱟᱠ ᱢᱚᱛᱞᱚᱵ ᱠᱤ ᱟᱹᱰᱤ ᱛᱮ ᱟᱹᱰᱤ ᱠᱚᱢᱡᱳᱨ, ᱟᱹᱰᱤ ᱛᱮ ᱟᱹᱰᱤ ᱱᱟᱪᱟᱨ ᱩᱱᱠᱩ ᱫᱚᱠᱚ ᱧᱮᱞ ᱮᱱᱟ᱾ ᱱᱚᱝᱠᱟᱱᱟᱜ ᱵᱚᱛᱚᱨ ᱡᱟᱦᱟᱸ ᱵᱟᱝ ᱡᱟᱦᱟᱸ ᱛᱤᱥ ᱟᱵᱚᱣᱟᱜ ᱡᱤᱭᱚᱱ ᱨᱮ ᱦᱤᱡᱩᱜ ᱠᱟᱱᱟ, ᱚᱠᱟᱴᱟᱜ ᱵᱚᱛᱚᱨ ᱛᱮ ᱟᱵᱚᱣᱟᱜ ᱯᱟᱹᱛᱭᱟᱹᱣ ᱨᱮ ᱟᱵᱚ ᱫᱚᱵᱚᱱ ᱞᱟᱹᱵᱲᱩᱣᱚᱜ ᱠᱟᱱ, ᱚᱠᱟᱴᱟᱜ ᱵᱚᱛᱚᱨ ᱨᱮ ᱟᱵᱚ ᱫᱚ ᱟᱯᱱᱟᱨ ᱛᱮ ᱟᱹᱰᱤ ᱰᱮᱜ ᱰᱮᱜ ᱵᱚᱱ ᱧᱮᱞᱚᱜᱚᱜ ᱠᱟᱱ, ᱟᱨ ᱚᱱᱟ ᱢᱩᱥᱠᱤᱞᱟᱜ ᱚᱱᱟ ᱫᱚ ᱟᱹᱰᱤ ᱢᱟᱨᱟᱝ ᱵᱚᱱ ᱧᱮᱞᱮᱫ ᱠᱟᱱ, ᱟᱵᱚ ᱵᱤᱨᱩᱫᱽ ᱨᱮ ᱚᱠᱟᱴᱟᱜ ᱢᱩᱥᱠᱤᱞᱟᱜ ᱦᱮᱡ ᱯᱟᱲᱟᱣ ᱟᱠᱟᱱ, ᱚᱱᱟ ᱫᱚ ᱟᱹᱰᱤ ᱛᱮ ᱟᱹᱰᱤ ᱢᱟᱨᱟᱝ ᱟᱵᱚ ᱫᱚᱵᱚᱱ ᱧᱮᱞ ᱮᱫᱟ᱾ ᱪᱮᱫ ᱞᱮᱠᱟ ᱩᱱᱤ ᱵᱷᱮᱫᱤᱭᱟ ᱠᱚᱠᱚ ᱧᱮᱞ ᱠᱮᱫ, ᱟᱨ ᱩᱱᱠᱩ ᱫᱚ ᱪᱮᱫ ᱞᱮᱠᱟ ᱩᱱᱠᱩ ᱱᱮᱯᱷᱤᱞᱤᱢ ᱟᱨ ᱟᱱᱟᱠ ᱦᱚᱯᱚᱱ ᱠᱚ ᱥᱟᱢᱟᱝ ᱨᱮ ᱟᱯᱱᱟᱨ ᱫᱚ ᱥᱚᱥᱨᱚᱡ ᱞᱮᱠᱟ ᱠᱚ ᱧᱮᱞ ᱮᱱᱟ, ᱟᱹᱰᱤ ᱠᱚᱢᱡᱳᱨ ᱠᱚ ᱧᱮᱞ ᱮᱱᱟ᱾ ᱮᱱᱛᱮᱫ ᱩᱱᱠᱩ ᱫᱚ ᱠᱚ ᱵᱚᱛᱚᱨ ᱟᱠᱟᱱ ᱛᱟᱦᱮᱸ ᱠᱟᱱᱟ᱾ ᱟᱫᱚ ᱱᱚᱝᱠᱟᱱᱟᱜ ᱵᱚᱛᱚᱨ ᱡᱟᱦᱟᱸ ᱵᱟᱝ ᱡᱟᱦᱟᱸ ᱛᱤᱥ ᱟᱵᱚᱣᱟᱜ ᱡᱤᱭᱚᱱ ᱨᱮ ᱦᱮᱡ ᱫᱟᱲᱮᱭᱟᱜᱼᱟ᱾ ᱟᱨ ᱱᱚᱝᱠᱟᱱᱟᱜ ᱵᱚᱛᱚᱨ ᱠᱷᱚᱱ ᱩᱰᱩᱠᱚᱜ ᱨᱮᱭᱟᱜ ᱩᱯᱟᱹᱭ ᱫᱚ ᱤᱧ ᱞᱟᱹᱭᱟᱫ ᱵᱚᱱᱟ, ᱛᱤᱱᱨᱮ ᱟᱵᱚᱨᱮ ᱯᱩᱨᱟᱹ ᱫᱩᱞᱟᱹᱲ ᱛᱟᱦᱮᱱᱟ, ᱥᱟᱹᱵᱤᱛ ᱫᱩᱞᱟᱹᱲ ᱛᱟᱦᱮᱱᱟ, ᱥᱤᱫᱽᱫᱷ ᱯᱨᱮᱢ ᱚᱠᱟᱴᱟᱜ ᱦᱤᱱᱫᱤ ᱛᱮᱠᱚ ᱢᱮᱛᱟᱜ ᱠᱟᱱ, ᱯᱟᱨᱯᱷᱮᱠᱴ ᱞᱟᱵᱷ ᱚᱠᱟᱴᱟᱜ ᱠᱚ ᱢᱮᱛᱟᱜ ᱠᱟᱱ, ᱚᱱᱟ ᱛᱟᱦᱮᱱᱟ, ᱛᱚᱵᱮ ᱟᱵᱚ ᱫᱚ ᱚᱱᱠᱟᱱᱟᱜ ᱵᱚᱛᱚᱨ ᱠᱷᱚᱱ ᱟᱵᱚ ᱫᱚᱵᱚᱱ ᱩᱰᱩᱠ ᱫᱟᱲᱮᱭᱟᱜᱼᱟ᱾ ᱮᱱᱛᱮ ᱵᱚᱱ ᱧᱮᱞᱮᱫ ᱠᱟᱱ ᱜᱮᱭᱟ ᱡᱮ ᱚᱸᱰᱮ ᱜᱮ ᱩᱱᱠᱩ ᱵᱷᱮᱫᱤᱭᱟ ᱠᱚᱵᱚᱱ ᱧᱮᱞᱮᱫ ᱠᱚ ᱠᱟᱱᱟ ᱡᱮ ᱠᱮᱞᱮᱵ ᱦᱚᱸ ᱢᱤᱫᱴᱮᱱ ᱵᱷᱮᱫᱤᱭᱟ ᱮ ᱛᱟᱦᱮᱸ ᱠᱟᱱᱟ, ᱚᱠᱚᱭ ᱫᱚ ᱠᱟᱱᱟᱱ ᱫᱤᱥᱚᱢ ᱨᱮᱭᱟᱜ ᱵᱷᱮᱫ ᱵᱟᱰᱟᱭ ᱞᱟᱹᱜᱤᱫ ᱩᱱᱤ ᱮ ᱠᱩᱞ ᱦᱚᱪᱚ ᱞᱮᱱ᱾ ᱩᱱᱤ ᱨᱮ ᱱᱚᱝᱠᱟᱱᱟᱜ ᱫᱩᱞᱟᱹᱲ ᱛᱟᱦᱮᱸ ᱠᱟᱱᱟ᱾ ᱪᱮᱫ ᱞᱮᱠᱟᱱ ᱫᱩᱞᱟᱹᱲ? ᱤᱥᱥᱚᱨ ᱫᱩᱞᱟᱹᱲ ᱛᱟᱦᱮᱸ ᱠᱟᱱᱟ᱾ ᱩᱱᱤ ᱨᱮ ᱯᱩᱨᱟᱹ ᱫᱩᱞᱟᱹᱲ ᱛᱟᱦᱮᱸ ᱠᱟᱱᱟ᱾ ᱟᱨ ᱩᱱᱤ ᱫᱚ ᱚᱱᱟ ᱠᱚ ᱡᱚᱛᱚ ᱡᱤᱱᱤᱥᱮ ᱧᱮᱞ ᱠᱮᱫᱟ, ᱚᱠᱟᱴᱟᱜ ᱮᱴᱟᱜ ᱵᱷᱮᱫᱤᱭᱟ ᱥᱮ ᱪᱮᱫ ᱤᱭᱟᱹ ᱠᱚ ᱧᱮᱞ ᱠᱮᱫ, ᱩᱱᱤ ᱫᱚ ᱡᱚᱛᱚᱭ ᱧᱮᱞ ᱠᱮᱫᱟ᱾ ᱱᱮᱯᱷᱤᱞᱤᱢ ᱠᱚᱦᱚᱸᱭ ᱧᱮᱞ ᱠᱮᱫ ᱠᱚᱣᱟ, ᱟᱱᱟᱠ ᱦᱚᱯᱚᱱ ᱠᱚᱦᱚᱸᱭ ᱧᱮᱞ ᱠᱮᱫ ᱠᱚᱣᱟ, ᱟᱹᱰᱤ ᱩᱥᱩᱞ ᱩᱥᱩᱞ ᱚᱸᱰᱮ ᱫᱚ ᱦᱚᱲ ᱢᱮᱱᱟᱜ ᱠᱚᱣᱟ, ᱚᱱᱟ ᱠᱚ ᱧᱮᱞ ᱠᱮᱫᱟ᱾ ᱟᱨ ᱤᱱᱟᱹ ᱵᱟᱫ ᱚᱱᱟ ᱱᱟᱝᱜᱽᱨᱟ ᱦᱟᱜ, ᱚᱱᱟ ᱪᱮᱫ ᱞᱮᱠᱟ ᱩᱱᱠᱩ ᱫᱚ, ᱪᱮᱫ ᱠᱚ ᱢᱮᱛᱟᱜ ᱠᱟᱱᱟ, ᱵᱮᱲᱦᱟᱭ ᱛᱮ ᱯᱟᱹᱪᱨᱤ ᱢᱮᱱᱟᱜᱼᱟ, ᱚᱱᱟ ᱠᱚ ᱡᱚᱛᱚ ᱠᱚ ᱧᱮᱞ ᱠᱮᱫᱟ, ᱥᱮ ᱩᱱᱤ ᱠᱟᱞᱮᱵ ᱦᱚᱸᱭ ᱧᱮᱞ ᱠᱮᱫᱟ, ᱢᱮᱱᱠᱷᱟᱱ ᱩᱱᱤᱭᱟᱜ ᱯᱟᱹᱛᱭᱟᱹᱣ ᱫᱚ ᱵᱟᱝ ᱞᱟᱹᱵᱲᱩᱜ ᱞᱮᱱ ᱛᱟᱭᱟ᱾ ᱩᱱᱤᱭᱟᱜ ᱯᱟᱹᱛᱭᱟᱹᱣ ᱫᱚ ᱵᱟᱝ ᱞᱟᱹᱵᱲᱩᱜ ᱞᱮᱱ ᱛᱟᱭᱟ᱾ ᱟᱨ ᱩᱱᱠᱩ ᱦᱚᱲ ᱚᱠᱟ ᱠᱚ ᱢᱮᱱ ᱠᱮᱫ ᱡᱮ ᱚᱱᱟ ᱫᱤᱥᱚᱢ ᱨᱮ ᱟᱵᱚ ᱫᱚ ᱵᱟᱵᱚᱱ ᱵᱚᱞᱚ ᱫᱟᱲᱮᱭᱟᱜᱼᱟ, ᱚᱸᱰᱮᱱ ᱠᱚ ᱦᱚᱲ ᱟᱵᱚ ᱫᱚ ᱵᱟᱵᱚᱱ ᱵᱷᱟᱜᱟᱣ ᱫᱟᱲᱮᱭᱟᱠᱚᱣᱟ, ᱚᱱᱟ ᱫᱚ ᱩᱱᱤ ᱫᱚ ᱵᱟᱭ ᱢᱮᱱ ᱞᱮᱫᱟ᱾ ᱢᱮᱱᱫᱟᱭ, ᱦᱮᱸ, ᱡᱟᱹᱨᱩᱲ ᱚᱸᱰᱮᱱ ᱠᱚ ᱦᱚᱲ ᱟᱹᱰᱤ ᱫᱟᱲᱮᱭᱟᱱ ᱠᱚ ᱢᱮᱱᱟᱜ ᱠᱚᱣᱟ, ᱢᱮᱱᱠᱷᱟᱱ ᱤᱥᱥᱚᱨ ᱵᱟᱵᱟᱣᱟᱜ ᱫᱟᱭᱟ ᱛᱮ, ᱤᱥᱥᱚᱨ ᱵᱟᱵᱟᱣᱟᱜ ᱫᱩᱞᱟᱹᱲ ᱛᱮ, ᱤᱥᱥᱚᱨ ᱵᱟᱵᱟᱣᱟᱜ ᱜᱚᱲᱚ ᱛᱮ ᱟᱵᱚ ᱫᱚ ᱚᱱᱟ ᱫᱤᱥᱚᱢ ᱵᱚᱱ ᱵᱚᱞᱚᱜᱼᱟ ᱟᱨ ᱩᱱᱠᱩ ᱦᱚᱲ ᱠᱚ ᱨᱮ ᱟᱵᱚ ᱫᱚ ᱡᱤᱛ ᱵᱚᱱ ᱧᱟᱢᱟ᱾ ᱦᱚᱸ ᱚᱱᱟ ᱠᱟᱱ ᱜᱮᱭᱟ ᱯᱩᱨᱟᱹ ᱫᱩᱞᱟᱹᱲ ᱨᱮᱭᱟᱜ ᱫᱟᱲᱮ ᱫᱚ, ᱚᱠᱟᱴᱟᱜ ᱫᱟᱲᱮ ᱫᱚ ᱡᱚᱛᱚ ᱵᱚᱛᱚᱨ ᱠᱚ ᱟᱵᱚᱣᱟᱜ ᱡᱤᱭᱚᱱ ᱠᱷᱚᱱᱮ ᱩᱰᱩᱠ ᱜᱤᱰᱤᱭᱮᱫ ᱠᱟᱱ ᱟᱨ ᱟᱹᱰᱤ ᱫᱤᱞ ᱥᱟᱞᱟᱜ ᱟᱵᱚᱣᱟᱜ ᱠᱟᱹᱢᱤ ᱨᱮ ᱞᱟᱦᱟ ᱤᱫᱤ ᱞᱟᱹᱜᱤᱫ ᱟᱵᱚ ᱫᱚ ᱮ ᱜᱚᱲᱚᱣᱟᱵᱚᱱ ᱠᱟᱱ᱾ ᱱᱤᱭᱟᱹ ᱠᱚ ᱚᱠᱛᱮ ᱨᱮ ᱤᱧ ᱯᱟᱹᱛᱭᱟᱹᱜ ᱠᱟᱱᱟ ᱡᱮ ᱱᱚᱝᱠᱟᱱᱟᱜ ᱟᱵᱚ ᱫᱚ ᱯᱩᱨᱟᱹ ᱫᱩᱞᱟᱹᱲ ᱟᱵᱚ ᱫᱚ ᱢᱤᱢᱤᱫ ᱠᱚ ᱡᱟᱹᱨᱩᱲ ᱟᱵᱚᱱᱟ, ᱚᱱᱟ ᱟᱹᱰᱤ ᱵᱚᱱ ᱫᱤᱥᱟᱹᱭ ᱢᱟ᱾ ᱟᱹᱰᱤ ᱟᱭᱢᱟ ᱦᱚᱲ ᱵᱚᱱ ᱢᱮᱱ ᱠᱮᱭᱟ ᱡᱮ ᱱᱚᱣᱟ ᱯᱩᱨᱟᱹ ᱫᱩᱞᱟᱹᱲ, ᱱᱚᱣᱟ ᱯᱩᱨᱟᱹ ᱫᱩᱞᱟᱹᱲ ᱤᱧ ᱨᱮ ᱢᱮᱱᱟᱜᱼᱟ ᱥᱮ ᱵᱟᱹᱱᱩᱜᱼᱟ? ᱪᱤᱠᱟᱛᱮ ᱚᱱᱟ ᱯᱩᱨᱟᱹ ᱫᱩᱞᱟᱹᱲ ᱟᱢ ᱫᱚᱢ ᱵᱟᱲᱟᱭ ᱫᱟᱲᱮ ᱠᱮᱭᱟ? ᱟᱫᱚ ᱯᱩᱨᱟᱹ ᱫᱩᱞᱟᱹᱲ ᱨᱮᱭᱟᱜ ᱢᱤᱫ ᱵᱟᱨ ᱪᱤᱱᱦᱟᱹ ᱠᱚ ᱤᱧ ᱞᱟᱹᱭ ᱟᱵᱚᱱᱟ᱾ ᱟᱨ ᱚᱱᱟ ᱪᱤᱱᱦᱟᱹ ᱠᱚᱫᱚ ᱪᱮᱫ ᱠᱟᱱᱟ? ᱚᱱᱟ ᱪᱤᱱᱦᱟᱹ ᱵᱚᱱ ᱧᱮᱞ ᱞᱮᱠᱷᱟᱱ, ᱡᱩᱫᱤ ᱯᱟᱹᱦᱤᱞ ᱡᱚᱦᱚᱱ 4ᱟᱜ ᱦᱟᱹᱴᱤᱧ ᱤᱧ ᱥᱟᱶᱛᱮ ᱵᱚᱱ ᱯᱟᱲᱦᱟᱣ ᱞᱮᱠᱷᱟᱱ, ᱟᱨ 20ᱟᱜ ᱠᱟᱹᱞᱤ ᱟᱨ 21ᱟᱜ ᱠᱟᱹᱞᱤ ᱵᱚᱱ ᱧᱮᱞᱟ᱾ ᱢᱤᱫᱴᱮᱱ ᱦᱚᱲ ᱨᱮ ᱡᱩᱫᱤ ᱚᱱᱟ ᱯᱩᱨᱟᱹ ᱫᱩᱞᱟᱹᱲ ᱢᱮᱱᱟᱜᱼᱟ ᱥᱮ ᱵᱟᱹᱱᱩᱜᱼᱟ, ᱚᱱᱟ ᱪᱤᱠᱟᱛᱮᱢ ᱵᱟᱰᱟᱭ ᱠᱮᱭᱟ? ᱡᱩᱫᱤ ᱟᱢ ᱨᱮ ᱚᱱᱟ ᱯᱩᱨᱟᱹ ᱫᱩᱞᱟᱹᱲ ᱢᱮᱱᱟᱜ ᱠᱷᱟᱱ, ᱛᱚᱵᱮ ᱢᱤᱫ ᱵᱟᱨ ᱡᱤᱱᱤᱥ ᱤᱧ ᱞᱟᱹᱭ ᱟᱵᱚᱱᱟ, ᱟᱨ ᱚᱱᱟ ᱡᱤᱱᱤᱥ ᱛᱮ ᱟᱢ ᱫᱚᱢ ᱵᱟᱰᱟᱭ ᱫᱟᱲᱮᱭᱟᱜᱼᱟ ᱢᱮᱱᱛᱮ ᱚᱱᱟ ᱫᱩᱞᱟᱹᱲ ᱫᱚ ᱤᱧ ᱨᱮ ᱢᱮᱱᱟᱜᱼᱟ᱾ ᱟᱫᱚ ᱱᱚᱰᱮ ᱯᱟᱹᱦᱤᱞ ᱡᱚᱦᱚᱱ 4ᱟᱜ ᱦᱟᱹᱴᱤᱧ 20 ᱠᱟᱹᱞᱤ ᱫᱚ ᱪᱮᱫ ᱮ ᱢᱮᱱ ᱮᱫᱟ? 20 ᱠᱟᱹᱞᱤ ᱮ ᱢᱮᱱᱫᱟ, ᱟᱨ ᱱᱚᱣᱟ ᱦᱩᱠᱩᱢ ᱫᱚ ᱩᱱᱤ ᱴᱷᱮᱱ ᱠᱷᱚᱱ ᱵᱚᱱ ᱧᱟᱢ ᱟᱠᱟᱫᱟ, ᱡᱮᱢᱚᱱ ᱤᱥᱥᱚᱨ ᱫᱩᱞᱟᱹᱲᱤᱡ ᱫᱚ ᱟᱡ ᱨᱮᱱ ᱵᱚᱭᱦᱟ ᱦᱚᱸᱭ ᱫᱩᱞᱟᱹᱲᱤ᱾ ᱡᱟᱦᱟᱸᱭ ᱦᱚᱲ ᱨᱮ ᱯᱩᱨᱟᱹ ᱫᱩᱞᱟᱹᱲ ᱢᱮᱱᱟᱜᱼᱟ, ᱩᱱᱤ ᱫᱚ ᱟᱡ ᱨᱮᱱ ᱵᱚᱭᱦᱟ ᱦᱚᱸ ᱮ ᱫᱩᱞᱟᱹᱲᱮᱭᱟ᱾ ᱥᱮ ᱢᱤᱫᱴᱮᱱ ᱦᱚᱲ ᱚᱠᱚᱭ ᱨᱮ ᱯᱩᱨᱟᱹ ᱫᱩᱞᱟᱹᱲ ᱢᱮᱱᱟᱜ, ᱩᱱᱤ ᱫᱚ ᱟᱡ ᱨᱮᱱ ᱵᱚᱭᱦᱟ ᱫᱚ ᱵᱟᱭ ᱠᱩᱨᱩᱫᱟᱭᱟ, ᱵᱟᱭ ᱤᱫᱽᱨᱤᱭᱟ᱾ ᱩᱱᱤ ᱫᱚ ᱟᱡ ᱨᱮᱱ ᱫᱩᱥᱢᱟᱱ ᱞᱮᱠᱟ ᱫᱚ ᱵᱟᱭ ᱧᱮᱞᱮᱭᱟ, ᱵᱤᱪᱠᱚᱢ ᱩᱱᱤ ᱮ ᱫᱩᱞᱟᱹᱲᱮᱭᱟ᱾ ᱟᱨ 20ᱟᱜ ᱠᱟᱹᱞᱤ ᱨᱮ ᱪᱮᱫ ᱮ ᱢᱮᱱᱮᱫ ᱠᱟᱱᱟ? ᱡᱟᱦᱟᱸᱭᱮ ᱢᱮᱱᱠᱷᱟᱱ, "ᱤᱧ ᱫᱚ ᱤᱥᱚᱨᱤᱧ ᱫᱩᱞᱟᱹᱲ ᱫᱮᱭᱟ," ᱟᱨ ᱟᱡ ᱨᱮᱱ ᱵᱚᱭᱦᱟᱭ ᱠᱩᱨᱩᱫᱟᱭ, ᱩᱱᱤ ᱫᱚ ᱮᱲᱮᱭᱤᱡ ᱠᱟᱱᱟᱭ᱾ ᱮᱱᱛᱮ ᱧᱮᱞ ᱟᱠᱟᱫᱮ ᱵᱚᱭᱦᱟ ᱵᱟᱭ ᱫᱩᱞᱟᱹᱲ ᱮᱫᱮ ᱠᱷᱟᱱ, ᱵᱟᱝ ᱧᱮᱞ ᱟᱠᱟᱫᱮ ᱤᱥᱚᱨ ᱫᱚ ᱵᱟᱭ ᱫᱩᱞᱟᱹᱲ ᱫᱟᱲᱮᱭᱟᱭᱟ᱾ ᱱᱚᱜᱼᱚ ᱱᱟ ᱫᱚ ᱢᱤᱫᱴᱮᱱ ᱩᱱᱤᱭᱟᱜ ᱪᱤᱱᱦᱟᱹ ᱠᱟᱱᱟ ᱡᱮ ᱱᱩᱭ ᱦᱚᱲ ᱨᱮᱫᱚ ᱯᱩᱨᱟᱹ ᱫᱩᱞᱟᱹᱲ ᱢᱮᱱᱟᱜᱼᱟ, ᱯᱟᱨᱯᱷᱮᱠᱴ ᱞᱟᱵᱷ ᱢᱮᱱᱟᱜᱼᱟ ᱱᱩᱭᱟᱜ ᱡᱤᱭᱚᱱ ᱨᱮ᱾ ᱮᱱᱛᱮᱫ ᱩᱱᱤ ᱫᱚ ᱟᱡ ᱨᱮᱱ ᱤᱥᱚᱨ ᱪᱮᱫ ᱞᱮᱠᱟᱭ ᱫᱩᱞᱟᱹᱲ ᱫᱮ ᱠᱟᱱ, ᱟᱡ ᱵᱚᱭᱦᱟ ᱦᱚᱸ ᱩᱱᱤ ᱫᱚ ᱚᱱᱠᱟ ᱜᱮ ᱮ ᱫᱩᱞᱟᱹᱲ ᱫᱮᱭᱟ᱾ ᱛᱚᱵᱮ ᱟᱢ ᱡᱩᱫᱤ ᱟᱢ ᱨᱮᱱ ᱵᱚᱭᱦᱟᱢ ᱫᱩᱞᱟᱹᱲ ᱫᱮ ᱠᱟᱱ ᱠᱷᱟᱱ, ᱟᱢ ᱨᱮᱫᱚ ᱚᱱᱟ ᱯᱩᱨᱟᱹ ᱫᱩᱞᱟᱹᱲ ᱢᱮᱱᱟᱜᱼᱟ᱾ ᱟᱫᱚ ᱱᱤᱭᱟᱹ ᱚᱠᱛᱮ ᱨᱮ ᱟᱯᱱᱟᱨᱟᱜ ᱡᱤᱭᱚᱱ ᱵᱚᱱ ᱪᱮᱠ ᱢᱟ, ᱪᱮᱫ ᱟᱵᱚ ᱫᱚ ᱟᱵᱚᱨᱮᱱ ᱵᱚᱭᱦᱟ ᱵᱚᱱ ᱫᱩᱞᱟᱹᱲᱮᱫ ᱠᱚᱣᱟ? ᱟᱯᱱᱟᱨ ᱵᱚᱭᱦᱟ, ᱩᱱᱠᱩ ᱞᱟᱹᱜᱤᱫ ᱪᱮᱫ ᱞᱮᱠᱟ ᱟᱵᱚᱣᱟᱜ ᱚᱱᱛᱚᱨ ᱨᱮ ᱦᱩᱫᱤᱥ ᱠᱚ ᱢᱮᱱᱟᱜᱼᱟ? ᱮᱱᱛᱮᱫ ᱵᱟᱭᱵᱮᱞ ᱮ ᱢᱮᱱ ᱮᱫᱟ, ᱡᱩᱫᱤ ᱧᱮᱞᱮ ᱠᱟᱱ ᱵᱚᱭᱦᱟ ᱵᱟᱢ ᱫᱩᱞᱟᱹᱲ ᱫᱟᱲᱮᱭᱟᱭ ᱠᱟᱱ ᱠᱷᱟᱱ, ᱵᱮᱧᱮᱞᱚᱜ ᱤᱥᱚᱨ ᱵᱟᱵᱟ ᱫᱚ ᱟᱢ ᱫᱚ ᱪᱤᱠᱟᱛᱮᱢ ᱫᱩᱞᱟᱹᱲ ᱫᱟᱲᱮᱭᱟᱭᱟ? ᱛᱚ ᱢᱤᱫᱴᱮᱱ ᱯᱩᱨᱟᱹ ᱫᱩᱞᱟᱹᱲ ᱢᱮᱱᱟᱜ ᱛᱟᱭ ᱦᱚᱲᱟᱜ ᱱᱚᱣᱟ ᱫᱚ ᱜᱩᱱ ᱠᱟᱱᱟ ᱡᱮ ᱩᱱᱤ ᱫᱚ ᱟᱡ ᱨᱮᱱ ᱵᱚᱭᱦᱟ ᱮ ᱫᱩᱞᱟᱹᱲ ᱤᱫᱤᱭᱟ ᱠᱟᱱᱟ᱾ ᱟᱨ ᱫᱚᱥᱟᱨᱟᱜ ᱜᱩᱱ ᱵᱚᱱ ᱧᱮᱞᱟ, ᱟᱨ ᱚᱱᱟ ᱫᱚ ᱪᱮᱫ ᱵᱚᱱ ᱧᱮᱞᱮᱫ ᱠᱟᱱᱟ? ᱯᱟᱹᱦᱤᱞ ᱡᱚᱦᱚᱱ 5ᱟᱜ ᱦᱟᱹᱴᱤᱧ 2 ᱟᱨ 3 ᱠᱟᱹᱞᱤ ᱨᱮᱵᱚᱱ ᱧᱮᱞᱮᱫ ᱠᱟᱱᱟ᱾ ᱟᱨ 2 ᱟᱨ 3 ᱠᱟᱹᱞᱤ ᱨᱮᱫᱚ ᱪᱮᱫ ᱚᱞ ᱟᱠᱟᱱᱟ? ᱱᱚᱰᱮᱧ ᱯᱟᱲᱦᱟᱣ ᱛᱟᱵᱚᱱᱟ᱾ ᱤᱥᱥᱚᱨ ᱵᱚᱱ ᱫᱩᱞᱟᱹᱲ ᱤᱫᱤ ᱟᱨ ᱩᱱᱤᱭᱟᱜ ᱦᱩᱠᱩᱢ ᱠᱚᱵᱚᱱ ᱯᱩᱨᱟᱹᱣᱮᱫ ᱛᱟᱭ ᱠᱷᱟᱱ, ᱤᱱᱟᱹ ᱛᱮᱜᱮ ᱵᱚᱱ ᱵᱟᱰᱟᱭᱟ ᱤᱥᱥᱚᱨ ᱨᱮᱱ ᱜᱤᱫᱽᱨᱟᱹ ᱠᱚ ᱵᱚᱱ ᱫᱩᱞᱟᱹᱲᱮᱫ ᱠᱚᱣᱟ ᱢᱮᱱᱛᱮ᱾ ᱮᱱᱛᱮ ᱱᱚᱣᱟ ᱜᱮ ᱤᱥᱥᱚᱨ ᱫᱩᱞᱟᱹᱲ ᱫᱚ, ᱩᱱᱤᱭᱟᱜ ᱦᱩᱠᱩᱢ ᱠᱚ ᱵᱚᱱ ᱫᱚᱦᱚᱭ ᱜᱮ, ᱟᱨ ᱩᱱᱤᱭᱟᱜ ᱦᱩᱠᱩᱢ ᱠᱚ ᱦᱟᱢᱟᱞ ᱫᱚ ᱵᱟᱝ ᱠᱟᱱᱟ᱾ ᱛᱚᱵᱮ ᱡᱟᱦᱟᱸᱭ ᱦᱚᱲ ᱡᱩᱫᱤ ᱩᱱᱤ ᱨᱮ ᱡᱩᱫᱤ ᱯᱩᱨᱟᱹ ᱫᱩᱞᱟᱹᱲ ᱢᱮᱱᱟᱜ ᱠᱷᱟᱱ, ᱱᱚᱣᱟ ᱥᱚᱥᱛᱚᱨ ᱨᱮᱭᱟᱜ ᱠᱟᱛᱷᱟ ᱞᱮᱠᱟ ᱱᱚᱰᱮ ᱮ ᱢᱮᱱ ᱮᱫᱟ ᱡᱮ ᱟᱵᱚ ᱫᱚ ᱩᱱᱤᱭᱟᱜ ᱦᱩᱠᱩᱢ ᱠᱚᱵᱚᱱ ᱯᱩᱨᱟᱹᱣ ᱛᱟᱭᱟ ᱟᱨ ᱩᱱᱤᱭᱟᱜ ᱦᱩᱠᱩᱢ ᱠᱚᱵᱚᱱ ᱫᱚᱦᱚᱭ ᱛᱟᱭᱟ᱾ ᱟᱨ ᱤᱥᱥᱚᱨ ᱵᱟᱵᱟᱣᱟᱜ ᱦᱩᱠᱩᱢ ᱯᱩᱨᱟᱹᱣ ᱨᱮ, ᱤᱥᱚᱨ ᱵᱟᱵᱟᱣᱟᱜ ᱦᱩᱠᱩᱢ ᱫᱚᱦᱚᱭ ᱨᱮ ᱟᱵᱚ ᱫᱚ ᱦᱟᱢᱟᱞ ᱫᱚ ᱵᱟᱵᱚᱱ ᱟᱴᱠᱟᱨᱟ᱾ ᱟᱵᱚ ᱫᱚ ᱚᱱᱟ ᱢᱤᱫᱴᱮᱱ ᱵᱚᱡᱷᱟ ᱞᱮᱠᱟ ᱛᱮᱱ ᱟᱠᱟᱫ ᱵᱚᱱ ᱞᱮᱠᱟ ᱫᱚ ᱵᱟᱵᱚᱱ ᱟᱴᱠᱟᱨᱟ᱾ ᱤᱥᱚᱨᱟᱜ ᱦᱩᱠᱩᱢ ᱯᱩᱨᱟᱹᱣ ᱨᱮ, ᱚᱱᱟ ᱵᱟᱛᱟᱣ ᱨᱮ ᱟᱵᱚ ᱫᱚ ᱢᱤᱫᱴᱮᱱ ᱟᱹᱰᱤ ᱨᱟᱹᱥᱠᱟᱹ ᱵᱚᱱ ᱟᱴᱠᱟᱨᱟ᱾ ᱟᱵᱚ ᱫᱚ ᱚᱱᱟ ᱢᱤᱫᱴᱮᱱ ᱟᱵᱚᱣᱟᱜ ᱟᱹᱰᱤ ᱢᱟᱨᱟᱝ ᱵᱷᱟᱹᱜᱽ ᱠᱟᱱ ᱛᱟᱵᱚᱱᱟ ᱢᱮᱱᱛᱮ ᱚᱱᱮ ᱚᱱᱠᱟ ᱵᱚᱱ ᱟᱴᱠᱟᱨᱟ᱾ ᱪᱮᱫ ᱱᱚᱝᱠᱟᱱᱟᱜ ᱦᱩᱠᱩᱢ ᱵᱟᱛᱟᱣ ᱟᱵᱚᱣᱟᱜ ᱡᱤᱭᱚᱱ ᱨᱮ ᱢᱮᱱᱟᱜᱼᱟ? ᱟᱯᱱᱟᱨ ᱛᱮᱵᱚᱱ ᱠᱩᱞᱤᱜ ᱢᱟ᱾ ᱮᱱᱛᱮ ᱛᱤᱱ ᱫᱷᱟᱹᱵᱤᱡ ᱟᱵᱚ ᱫᱚ ᱤᱥᱚᱨᱟᱜ ᱠᱟᱛᱷᱟ ᱨᱮ ᱚᱠᱟ ᱦᱩᱠᱩᱢ ᱵᱚᱱ ᱮᱢ ᱦᱚᱪᱚ ᱟᱠᱟᱱ, ᱚᱱᱟ ᱵᱟᱵᱚᱱ ᱵᱟᱛᱟᱣᱟ, ᱟᱵᱚ ᱨᱮᱫᱚ ᱯᱩᱨᱟᱹ ᱫᱩᱞᱟᱹᱲ ᱫᱚ ᱛᱤᱥ ᱨᱮᱜᱮ ᱵᱟᱝ ᱦᱮᱡ ᱫᱟᱲᱮᱭᱟᱜᱼᱟ᱾ ᱡᱟᱦᱟᱸᱭ ᱦᱚᱲᱮ ᱢᱮᱱᱠᱷᱟᱱ, "ᱤᱧ ᱫᱚ ᱤᱥᱚᱨ ᱵᱟᱵᱟ ᱟᱹᱰᱤᱧ ᱫᱩᱞᱟᱹᱲ ᱮᱫᱮ ᱠᱟᱱᱟ, ᱟᱨ ᱩᱱᱤᱭᱟᱜ ᱦᱩᱠᱩᱢ ᱠᱟᱱ, ᱚᱱᱟᱨᱮ ᱩᱞᱴᱟᱹᱣ ᱮ ᱠᱟᱹᱢᱤᱭᱮᱫ ᱠᱟᱱᱟ", ᱡᱩᱫᱤ ᱚᱱᱠᱟ ᱠᱟᱱ ᱠᱷᱟᱱ, ᱩᱱᱤ ᱨᱮ ᱥᱟᱹᱵᱤᱛ ᱫᱩᱞᱟᱹᱲ, ᱯᱩᱨᱟᱹ ᱫᱩᱞᱟᱹᱲ ᱫᱚ ᱵᱟᱹᱱᱩᱜᱼᱟ᱾ ᱩᱱᱤ ᱫᱚ ᱢᱤᱫᱴᱮᱱ ᱮᱲᱮ ᱨᱚᱨᱚᱲ ᱦᱚᱲ ᱠᱟᱱᱟᱭ᱾ ᱟᱨ ᱢᱤᱫᱴᱮᱱ ᱤᱧ ᱞᱟᱹᱭ ᱟᱵᱚᱱᱟ, ᱚᱱᱟ ᱫᱚ ᱯᱟᱹᱦᱤᱞ ᱡᱚᱦᱚᱱ ᱛᱮᱥᱟᱨᱟᱜ 18ᱟᱜ ᱦᱟᱹᱴᱤᱧ, ᱛᱮᱥᱟᱨᱟᱜ ᱦᱟᱹᱴᱤᱧ, 18ᱟᱜ ᱠᱟᱹᱞᱤ, 18ᱟᱜ ᱠᱟᱹᱞᱤ ᱨᱮ ᱪᱮᱫ ᱢᱮᱱᱫᱟ? ᱮ ᱵᱟᱪᱷᱟ ᱠᱚ, ᱠᱟᱛᱷᱟ ᱛᱮᱫᱚ ᱟᱞᱚᱵᱚᱱ ᱫᱩᱞᱟᱹᱲ ᱢᱟ, ᱟᱨ ᱟᱞᱟᱝ ᱛᱮᱦᱚᱸ ᱟᱞᱚ, ᱢᱮᱱᱠᱷᱟᱱ ᱠᱟᱹᱢᱤ ᱟᱨ ᱥᱟᱹᱨᱤᱭᱟᱜ ᱛᱮᱜᱮ᱾ ᱚᱠᱚᱭ ᱦᱚᱲ ᱨᱮ ᱯᱩᱨᱟᱹ ᱫᱩᱞᱟᱹᱲ ᱢᱮᱱᱟᱜ, ᱩᱱᱤ ᱫᱚ ᱮᱠᱮᱱ ᱠᱟᱛᱷᱟ ᱢᱚᱛᱚ᱾ ᱟᱹᱰᱤ ᱢᱟ ᱦᱚᱲ ᱵᱚᱱ ᱧᱮᱞ ᱠᱚᱣᱟ, ᱟᱹᱰᱤ ᱢᱚᱡᱽ ᱢᱚᱡᱽ ᱠᱚ ᱨᱚᱲᱟ᱾ ᱩᱱᱠᱩᱣᱟᱜ ᱨᱚᱲ ᱟᱸᱡᱚᱢ ᱛᱮ ᱟᱢ ᱫᱚ ᱱᱚᱝᱠᱟᱢ ᱟᱴᱠᱟᱨ ᱠᱮᱭᱟ ᱡᱮ ᱛᱤᱱᱟᱹᱜ ᱵᱷᱟᱜᱮ ᱦᱚᱲ ᱠᱟᱱ ᱪᱚᱭ, ᱢᱮᱱᱠᱷᱟᱱ ᱮᱠᱮᱱ ᱠᱚ ᱨᱚᱲ ᱜᱤᱰᱤ ᱠᱟᱜᱼᱟ᱾ ᱚᱱᱟ ᱨᱚᱲᱟᱜ ᱞᱮᱠᱟ ᱫᱚ ᱵᱟᱠᱚ ᱠᱟᱹᱢᱤᱭᱟ, ᱚᱱᱟ ᱨᱚᱲᱟᱜ ᱞᱮᱠᱟ ᱩᱱᱠᱩ ᱫᱚ ᱵᱟᱠᱚ ᱪᱟᱞᱟᱜᱼᱟ᱾ ᱢᱤᱫᱴᱮᱱ ᱚᱠᱚᱭ ᱨᱮ ᱯᱩᱨᱟᱹ ᱫᱩᱞᱟᱹᱲ ᱢᱮᱱᱟᱜ, ᱩᱱᱤ ᱦᱚᱲ ᱫᱚ ᱛᱤᱥ ᱨᱮᱜᱮ ᱵᱟᱭ ᱚᱱᱠᱟᱭᱟ᱾ ᱮᱱᱛᱮᱫ ᱯᱩᱨᱟᱹ ᱫᱩᱞᱟᱹᱲ ᱢᱮᱱᱟᱜ ᱟᱹᱱᱤᱡ ᱦᱚᱲ ᱫᱚ, ᱩᱱᱤ ᱫᱚ ᱡᱟᱣᱜᱮ ᱚᱠᱟᱭ ᱨᱚᱲᱟ, ᱚᱱᱟ ᱠᱟᱛᱷᱟ ᱮ ᱯᱩᱨᱟᱹᱣᱟ᱾ ᱟᱨ ᱮᱠᱮᱱ ᱩᱱᱤ ᱫᱚ ᱟᱞᱟᱝ ᱢᱚᱛᱚ ᱛᱮᱫᱚ ᱵᱟᱝ, ᱵᱤᱪᱠᱚᱢ ᱩᱱᱤ ᱫᱚ ᱠᱟᱹᱢᱤ ᱛᱮ ᱟᱨ ᱥᱟᱹᱨᱤᱭᱟᱜ ᱛᱮ ᱩᱱᱤ ᱫᱚ ᱢᱤᱫᱴᱮᱱ ᱦᱚᱲ ᱩᱱᱤ ᱫᱚ ᱫᱩᱞᱟᱹᱲᱤᱭᱟᱹ ᱞᱟᱹᱜᱤᱫ ᱮ ᱠᱩᱨᱩᱢᱩᱴᱩᱭᱟ, ᱥᱮ ᱤᱥᱥᱚᱨ ᱫᱩᱞᱟᱹᱲᱤ ᱞᱟᱹᱜᱤᱫ ᱮ ᱠᱩᱨᱩᱢᱩᱴᱩᱭᱟ᱾ ᱦᱚᱸ ᱚᱱᱟ ᱠᱟᱱ ᱜᱮᱭᱟ ᱪᱤᱱᱦᱟᱹ᱾ ᱪᱮᱫ ᱱᱚᱣᱟ ᱠᱚ ᱪᱤᱱᱦᱟᱹ ᱟᱵᱚᱨᱮ ᱢᱮᱱᱟᱜᱼᱟ? ᱡᱩᱫᱤ ᱟᱵᱚ ᱨᱮᱵᱚᱱ ᱧᱟᱢ ᱞᱮᱠᱷᱟᱱ ᱱᱚᱣᱟ ᱠᱚ ᱪᱤᱱᱦᱟᱹ, ᱛᱚᱵᱮ ᱤᱧ ᱯᱟᱹᱛᱭᱟᱹᱜ ᱠᱟᱱᱟ ᱡᱮ ᱟᱵᱚ ᱫᱚ ᱚᱱᱟ ᱥᱟᱹᱵᱤᱛ ᱫᱩᱞᱟᱹᱲ ᱵᱚᱱ ᱵᱟᱰᱟᱭ ᱟᱠᱟᱫᱟ᱾ ᱟᱨ ᱚᱱᱟ ᱥᱟᱹᱵᱤᱛ ᱫᱩᱞᱟᱹᱲ ᱫᱚ ᱟᱵᱚ ᱡᱚᱛᱚ ᱞᱮᱠᱟᱱ ᱵᱚᱛᱚᱨ ᱠᱷᱚᱱ ᱟᱵᱚ ᱫᱚ ᱮ ᱩᱰᱩᱠ ᱵᱚᱱᱟ᱾ ᱵᱟᱭᱵᱮᱞ ᱨᱮ ᱟᱹᱰᱤ ᱟᱭᱢᱟ ᱦᱚᱲ ᱠᱚᱵᱚᱱ ᱧᱮᱞ ᱠᱚᱣᱟ, ᱪᱟᱞᱟᱣᱮᱱ ᱫᱷᱟᱣ ᱫᱟᱱᱤᱭᱮᱞ ᱵᱟᱵᱚᱫ ᱛᱮ ᱤᱧ ᱞᱟᱹᱭᱟᱫ ᱵᱚᱱ ᱛᱟᱦᱮᱸ ᱠᱟᱱᱟ᱾ ᱫᱟᱱᱤᱭᱮᱞ ᱨᱮ ᱥᱟᱹᱵᱤᱫ ᱫᱩᱞᱟᱹᱲ ᱛᱟᱦᱮᱸ ᱠᱟᱱᱟ᱾ ᱟᱨ ᱚᱱᱟ ᱤᱭᱟᱹᱛᱮ ᱫᱟᱱᱤᱭᱮᱞ ᱨᱮᱭᱟᱜ ᱯᱩᱛᱷᱤ ᱡᱩᱫᱤ ᱚᱱᱟ ᱛᱮᱥᱟᱨ ᱦᱟᱹᱴᱤᱧ ᱵᱚᱱ ᱧᱮᱞ ᱞᱮᱠᱷᱟᱱ, ᱚᱸᱰᱮ ᱛᱤᱨᱮ ᱱᱮᱵᱩᱠᱟᱫᱱᱮᱥᱟᱨ ᱨᱟᱡᱟ ᱩᱱᱤ ᱫᱚ ᱮ ᱢᱮᱱ ᱠᱮᱫᱟ, ᱡᱩᱫᱤ ᱚᱱᱟ ᱢᱩᱨᱛᱤ ᱟᱢ ᱵᱟᱢ ᱰᱚᱵᱚᱜ ᱟᱜ ᱠᱷᱟᱱ, ᱵᱟᱯᱮ ᱰᱚᱵᱚᱜ ᱟᱜ ᱠᱷᱟᱱ, ᱛᱚᱵᱮ ᱟᱯᱮ ᱫᱚ ᱥᱮᱸᱜᱮᱞ ᱨᱮᱭᱟᱜ ᱵᱷᱟᱴᱟ ᱨᱮ ᱟᱯᱮ ᱫᱚᱯᱮ ᱡᱮᱨᱮᱫ ᱜᱚᱡ ᱦᱚᱪᱚᱜᱼᱟ᱾ ᱢᱮᱱᱠᱷᱟᱱ ᱪᱮᱫ ᱵᱚᱱ ᱧᱮᱞ ᱮᱫᱟ? ᱫᱟᱱᱤᱭᱮᱞᱟᱜ ᱯᱩᱛᱷᱤ ᱛᱮᱥᱟᱨ ᱦᱟᱹᱴᱤᱧ ᱵᱚᱱ ᱯᱟᱲᱦᱟᱣ ᱞᱮᱠᱷᱟᱱ, ᱡᱮ ᱫᱟᱱᱤᱭᱮᱞ ᱫᱚ ᱟᱨ ᱩᱱᱤ ᱨᱮᱱ ᱜᱟᱛᱮ ᱠᱚᱫᱚ ᱚᱱᱟ ᱠᱟᱛᱷᱟ ᱛᱮ ᱵᱟᱠᱚ ᱵᱚᱛᱚᱨ ᱞᱮᱱᱟ᱾ ᱟᱨ ᱩᱱᱤ ᱱᱮᱵᱩᱠᱟᱫᱱᱮᱥᱟᱨ ᱨᱟᱡᱟ ᱠᱚ ᱨᱚᱲ ᱨᱩᱣᱟᱹᱲ ᱟᱫᱮᱭᱟ, "ᱮ ᱨᱟᱡᱟ, ᱟᱢ ᱫᱚ ᱱᱚᱣᱟ ᱞᱮ ᱵᱟᱰᱟᱭ ᱦᱚᱪᱚᱭᱮᱫ ᱢᱮᱭᱟ ᱡᱮ ᱟᱞᱮᱨᱮᱱ ᱤᱥᱥᱚᱨ ᱵᱟᱵᱟ, ᱚᱠᱚᱭ ᱞᱮ ᱫᱮᱣᱟ ᱟᱨ ᱞᱮ ᱥᱮᱵᱟᱣᱟᱭ ᱠᱟᱱ, ᱩᱱᱤ ᱤᱥᱥᱚᱨ ᱵᱟᱵᱟ ᱫᱚ ᱚᱱᱟ ᱥᱮᱸᱜᱮᱞ ᱨᱮᱭᱟᱜ ᱵᱷᱟᱴᱟ ᱠᱷᱚᱱ ᱦᱚᱸ ᱮ ᱨᱩᱠᱷᱤᱭᱟᱹ ᱫᱟᱲᱮᱭᱟᱞᱮᱭᱟ᱾ ᱟᱨ ᱡᱩᱫᱤ ᱵᱟᱭ ᱨᱩᱠᱷᱤᱭᱟᱹ ᱫᱟᱲᱮᱭᱟᱞᱮ ᱠᱷᱟᱱ, ᱟᱢ ᱫᱚ ᱱᱚᱣᱟ ᱵᱟᱰᱟᱭ ᱢᱮ, ᱛᱤᱥ ᱨᱮᱜᱮ ᱟᱞᱮ ᱫᱚ ᱢᱩᱨᱛᱤ ᱥᱟᱢᱟᱝ ᱨᱮ ᱵᱟᱞᱮ ᱰᱚᱵᱚᱜᱼᱟ᱾" ᱧᱮᱞ ᱢᱮ, ᱩᱱᱤ ᱨᱟᱡᱟ ᱚᱠᱚᱭ ᱫᱚ ᱩᱱᱠᱩ ᱡᱤᱣᱤ ᱦᱟᱛᱟᱣ ᱞᱟᱹᱜᱤᱫ ᱢᱤᱫᱴᱮᱱ ᱥᱟᱹᱡᱟᱹᱭ ᱮᱢᱟ ᱠᱚ, ᱚᱱᱟ ᱥᱟᱹᱡᱟᱹᱭ ᱩᱱᱠᱩ ᱫᱚ ᱵᱟᱠᱚ ᱵᱚᱛᱚᱨ ᱮᱫᱟ᱾ ᱮᱱᱛᱮᱫ ᱩᱱᱠᱩ ᱨᱮ ᱥᱟᱹᱵᱤᱫ ᱫᱩᱞᱟᱹᱲ ᱛᱟᱦᱮᱸ ᱠᱟᱱᱟ᱾ ᱟᱨ ᱢᱤᱫᱴᱮᱡ ᱵᱚᱱ ᱧᱮᱞᱮᱫ ᱠᱟᱱᱟ ᱫᱟᱱᱤᱭᱮᱞᱟᱜ ᱯᱩᱛᱷᱤ, ᱚᱱᱟ ᱛᱩᱨᱩᱭᱟᱜ ᱦᱟᱹᱴᱤᱧ ᱨᱮ, ᱚᱸᱰᱮ ᱫᱚᱵᱚᱱ ᱧᱮᱞᱮᱫ ᱠᱟᱱᱟ, ᱡᱩᱫᱤ ᱢᱤᱫᱴᱮᱱ ᱦᱚᱲ ᱡᱩᱫᱤ ᱟᱡ ᱨᱮᱱ ᱤᱥᱥᱚᱨ ᱵᱟᱵᱟ ᱡᱩᱫᱤ ᱩᱱᱤ ᱫᱚ ᱮ ᱫᱮᱣᱟ ᱟᱨ ᱮ ᱥᱮᱵᱟᱣᱟᱭ ᱠᱷᱟᱱ ᱨᱟᱡᱟᱣᱟᱜ ᱦᱩᱠᱩᱢ ᱵᱤᱨᱩᱫᱽ ᱨᱮ, ᱛᱚᱵᱮ ᱩᱱᱤ ᱫᱚ ᱠᱩᱞ ᱨᱮᱭᱟᱜ ᱠᱷᱟᱸᱫᱽᱲᱟᱝ ᱨᱮ ᱩᱱᱤ ᱫᱚᱭ ᱠᱷᱟᱫᱽᱞᱮ ᱦᱚᱪᱚᱜᱼᱟ᱾ ᱢᱮᱱᱠᱷᱟᱱ ᱱᱩᱭ ᱫᱟᱱᱤᱭᱮᱞ ᱵᱚᱱ ᱧᱮᱞᱮ ᱠᱟᱱᱟ, ᱟᱡ ᱨᱮᱱ ᱤᱥᱥᱚᱨ ᱵᱟᱵᱟ ᱩᱱᱟᱹᱜ ᱜᱮ ᱫᱩᱞᱟᱹᱲ ᱤᱫᱤ ᱠᱟᱱ ᱛᱟᱦᱮᱸ ᱠᱟᱱᱟ, ᱚᱱᱟ ᱠᱩᱞ ᱨᱮᱭᱟᱜ ᱠᱷᱟᱸᱫᱽᱲᱟᱝ ᱨᱮ ᱠᱷᱟᱫᱽᱞᱮ ᱚᱪᱚᱜ ᱨᱮᱭᱟᱜ ᱵᱚᱛᱚᱨ ᱛᱮ ᱩᱱᱤ ᱫᱚ ᱤᱥᱥᱚᱨ ᱠᱷᱚᱱ ᱵᱟᱭ ᱥᱟᱺᱜᱤᱧ ᱞᱮᱫᱮᱭᱟ᱾ ᱪᱮᱫ ᱤᱧ ᱞᱟᱹᱭᱟᱫ ᱵᱚᱱ ᱛᱟᱦᱮᱸ ᱠᱟᱱᱟ ᱮᱱᱟᱱ? ᱮᱱᱟᱱᱤᱧ ᱞᱟᱹᱭᱟᱫ ᱵᱚᱱ ᱛᱟᱦᱮᱸ ᱠᱟᱱᱟ ᱡᱮ ᱢᱤᱫᱴᱮᱱ ᱦᱚᱲ ᱚᱠᱚᱭ ᱨᱮ ᱥᱟᱹᱵᱤᱫ ᱫᱩᱞᱟᱹᱲ ᱛᱟᱦᱮᱱᱟ, ᱩᱱᱤ ᱫᱚ ᱤᱥᱥᱚᱨ ᱥᱟᱶᱛᱮ ᱩᱱᱤ ᱫᱚ ᱠᱚᱞᱚᱢ ᱢᱤᱫ ᱟᱠᱟᱱᱮ ᱛᱟᱦᱮᱱᱟ᱾ ᱟᱨ ᱩᱱᱤ ᱫᱚ ᱤᱥᱥᱚᱨ ᱨᱮ ᱩᱱᱤ ᱫᱚ ᱛᱟᱦᱮᱸ ᱟᱠᱟᱱᱮ ᱛᱟᱦᱮᱱᱟ᱾ ᱚᱱᱟ ᱨᱮᱭᱟᱜ ᱢᱚᱛᱞᱚᱵ ᱫᱚ ᱪᱮᱫ ᱞᱮᱠᱟ ᱫᱟᱨᱠᱷᱟ ᱱᱟᱹᱲᱤ ᱨᱮ ᱰᱟᱹᱨ ᱡᱚᱲᱟᱣ ᱟᱠᱟᱱ ᱛᱟᱦᱮᱱ, ᱚᱱᱮ ᱚᱱᱠᱟ ᱩᱱᱤ ᱫᱚ ᱛᱟᱦᱮᱸ ᱟᱠᱟᱱᱮ ᱛᱟᱦᱮᱱᱟ ᱩᱱᱤ ᱨᱮ᱾ ᱟᱨ ᱫᱟᱱᱤᱭᱮᱞ ᱦᱚᱸᱵᱚᱱ ᱧᱮᱞᱮ ᱠᱟᱱᱟ ᱡᱮ ᱩᱱᱤ ᱫᱚ ᱨᱟᱡᱟᱣᱟᱜ ᱚᱱᱟ ᱦᱩᱠᱩᱢ, ᱚᱠᱟᱴᱟᱜ ᱦᱩᱠᱩᱢ ᱩᱱᱤ ᱮ ᱟᱸᱡᱚᱢ ᱠᱮᱫ, ᱟᱨ ᱚᱠᱟᱴᱟᱜ ᱦᱩᱠᱩᱢ ᱛᱮ ᱩᱱᱤ ᱫᱚ ᱠᱩᱞ ᱠᱷᱟᱸᱫᱽᱲᱟᱝ ᱨᱮ ᱵᱷᱚᱨᱟᱣ ᱚᱪᱚᱜ ᱨᱮᱭᱟᱜ ᱥᱟᱹᱡᱟᱹᱭ ᱧᱟᱢ, ᱚᱱᱟ ᱦᱩᱠᱩᱢ ᱨᱟᱹᱯᱩᱫ ᱛᱮ, ᱢᱮᱱᱠᱷᱟᱱ ᱩᱱᱤ ᱫᱚ ᱚᱱᱟ ᱨᱟᱡᱟᱣᱟᱜ ᱦᱩᱠᱩᱢ ᱩᱱᱤ ᱫᱚ ᱵᱟᱭ ᱵᱟᱹᱥᱩᱛ ᱟᱫᱟ᱾ ᱟᱨ ᱪᱮᱫ ᱞᱮᱠᱟ ᱟᱡᱨᱮᱱ ᱤᱥᱚᱨ ᱵᱟ ᱫᱮᱣᱟ ᱟᱨᱮ ᱥᱮᱵᱟᱣᱟᱭ ᱠᱟᱱ ᱛᱟᱦᱮᱸ ᱠᱟᱱᱟ, ᱡᱟᱣ ᱦᱤᱞᱳᱜ ᱚᱱᱟ ᱦᱩᱠᱩᱢ ᱟᱸᱡᱚᱢ ᱵᱟᱫ ᱚᱱᱠᱟ ᱜᱮ ᱫᱮᱣᱟ ᱟᱨᱮ ᱥᱮᱵᱟᱣᱟᱫᱮᱭᱟ᱾ ᱪᱮᱫᱟᱜ? ᱮᱱᱛᱮᱫ ᱤᱥᱚᱨ ᱵᱟᱵᱟ ᱞᱟᱹᱜᱤᱫ ᱚᱠᱟᱴᱟᱜ ᱫᱩᱞᱟᱹᱲ ᱛᱟᱦᱮᱸ ᱠᱟᱱ ᱛᱟᱭ, ᱚᱠᱟᱴᱟᱜ ᱵᱚᱱ ᱢᱮᱛᱟᱜ ᱠᱟᱱ ᱯᱩᱨᱟᱹ ᱫᱩᱞᱟᱹᱲ, ᱚᱱᱟ ᱫᱩᱞᱟᱹᱲ ᱫᱚ ᱡᱚᱛᱚ ᱞᱮᱠᱟᱱ ᱵᱚᱛᱚᱨ ᱟᱵᱚᱣᱟᱜ ᱡᱤᱭᱚᱱ ᱠᱷᱚᱱᱮ ᱩᱰᱩᱠ ᱜᱤᱰᱤᱭᱟ᱾ ᱟᱨ ᱱᱚᱣᱟ ᱫᱷᱟᱹᱨᱛᱤ ᱨᱮ ᱢᱩᱥᱠᱤᱞᱟᱜ ᱛᱟᱞᱟᱨᱮ ᱟᱵᱚ ᱫᱚ ᱵᱮᱵᱚᱛᱚᱨ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱤᱥᱚᱨ ᱵᱟᱵᱟ ᱟᱵᱚ ᱡᱚᱛᱚ ᱠᱚ ᱜᱚᱲᱚ ᱟᱨᱮ ᱵᱷᱚᱨ ᱟᱵᱚᱱ ᱢᱟ᱾ ᱱᱤᱭᱟᱹ ᱚᱠᱛᱮ ᱨᱮ ᱚᱠᱚᱭ ᱤᱧᱟᱹᱜ ᱠᱟᱛᱷᱟ ᱵᱚᱱ ᱟᱸᱡᱚᱢ ᱟᱠᱟᱫ, ᱟᱨ ᱱᱚᱝᱠᱟᱱᱟᱜ ᱫᱩᱞᱟᱹᱲ ᱡᱮᱢᱚᱱ ᱵᱚᱱ ᱥᱮᱸᱫᱽᱨᱟ ᱵᱟᱲᱟᱭ ᱢᱟ, ᱱᱚᱝᱠᱟᱱᱟᱜ ᱫᱩᱞᱟᱹᱲ ᱡᱮᱢᱚᱱ ᱵᱚᱱ ᱧᱟᱢ ᱵᱟᱲᱟᱭ ᱢᱟ᱾ ᱟᱨ ᱚᱱᱟ ᱫᱩᱞᱟᱹᱲ ᱵᱟᱵᱚᱫ ᱛᱮ ᱤᱧ ᱞᱟᱹᱭᱟᱫ ᱵᱚᱱᱟ, ᱚᱱᱟ ᱫᱩᱞᱟᱹᱲ ᱫᱚ ᱮᱠᱮᱱ ᱯᱨᱚᱵᱷᱩ ᱡᱤᱥᱩ ᱢᱟᱹᱥᱤ ᱨᱮᱜᱮ ᱵᱚᱱ ᱧᱟᱢ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱜᱮ ᱮᱠᱮᱱᱮ ᱮᱢ ᱫᱟᱲᱮᱭᱟᱵᱚᱱᱟ, ᱛᱤᱨᱮ ᱟᱵᱚ ᱫᱚ ᱩᱱᱤ ᱨᱮᱵᱚᱱ ᱯᱟᱹᱛᱭᱟᱹᱜᱼᱟ᱾ ᱟᱨ ᱚᱱᱠᱟ ᱞᱮᱠᱟᱛᱮ ᱡᱚᱛᱚ ᱞᱮᱠᱟᱱᱟᱜ ᱵᱚᱛᱚᱨ ᱠᱷᱚᱱ ᱟᱵᱚ ᱫᱚᱵᱚᱱ ᱩᱰᱩᱠ ᱚᱪᱚᱜᱼᱟ᱾ ᱤᱥᱚᱨ ᱵᱟᱵᱟ ᱟᱵᱚ ᱱᱤᱭᱟᱹ ᱠᱚ ᱫᱤᱱ ᱨᱮ ᱜᱚᱲᱚ ᱟᱨᱮ ᱵᱷᱚᱨ ᱵᱚᱱ ᱢᱟ, ᱟᱨ ᱱᱚᱝᱠᱟᱱᱟᱜ ᱫᱩᱞᱟᱹᱲ ᱟᱵᱚᱨᱮ ᱥᱤᱨᱡᱟᱹᱣ ᱢᱟ, ᱱᱚᱝᱠᱟᱱᱟᱜ ᱫᱩᱞᱟᱹᱲ ᱟᱵᱚᱨᱮ ᱥᱟᱨᱥᱟᱣ ᱢᱟ, ᱡᱮᱢᱚᱱ ᱵᱟᱹᱲᱛᱤ ᱠᱷᱟᱱ ᱵᱟᱹᱲᱛᱤ ᱟᱵᱚ ᱫᱚ ᱤᱥᱚᱨ ᱵᱚᱱ ᱫᱩᱞᱟᱹᱲ ᱫᱟᱲᱮᱭᱟᱭ᱾ ᱚᱠᱟᱴᱟᱜ ᱫᱩᱞᱟᱹᱲ ᱛᱮ ᱟᱵᱚ ᱫᱚ ᱡᱚᱛᱚ ᱞᱮᱠᱟᱱᱟᱜ ᱵᱚᱛᱚᱨ ᱠᱷᱚᱱ ᱟᱵᱚ ᱫᱚᱵᱚᱱ ᱩᱰᱩᱠ ᱦᱚᱪᱚᱜ ᱠᱟᱱᱟ᱾ ᱫᱮᱞᱟ ᱵᱚᱱ ᱠᱚᱭ ᱡᱚᱝᱚᱜᱼᱟ᱾ ᱫᱟᱭᱟ ᱟᱨ ᱫᱩᱞᱟᱹᱲ ᱛᱮ ᱯᱮᱨᱮᱡ ᱥᱤᱢᱟᱹ ᱨᱮᱱᱟᱜ ᱵᱟ, ᱟᱹᱰᱤ ᱛᱮᱞᱮ ᱥᱟᱨᱦᱟᱣ ᱢᱮ ᱠᱟᱱᱟ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱮᱱᱛᱮ ᱛᱮᱦᱮᱧᱟᱜ ᱫᱤᱱ ᱨᱮ ᱟᱢᱟᱜ ᱥᱚᱥᱛᱚᱨ ᱨᱮᱭᱟᱜ ᱠᱟᱛᱷᱟ ᱞᱮ ᱟᱸᱡᱚᱢ ᱟᱠᱟᱫᱟ ᱡᱮ ᱯᱩᱨᱟᱹ ᱫᱩᱞᱟᱹᱲ ᱫᱚ ᱵᱚᱛᱚᱨᱮ ᱩᱰᱩᱠ ᱜᱤᱰᱤ ᱠᱟᱜᱼᱟ᱾ ᱱᱤᱭᱟᱹ ᱠᱚ ᱫᱤᱱ ᱨᱮ ᱟᱹᱰᱤ ᱟᱭᱢᱟ ᱦᱚᱲ ᱠᱚᱫᱚ ᱟᱹᱰᱤ ᱟᱭᱢᱟ ᱵᱚᱛᱚᱨ ᱨᱮ ᱢᱮᱱᱟᱜ ᱠᱚᱣᱟ᱾ ᱱᱤᱛᱚᱜ ᱚᱠᱚᱭ ᱤᱧᱟᱹᱜ ᱠᱟᱛᱷᱟ ᱠᱚ ᱟᱸᱡᱚᱢᱮᱫ ᱠᱟᱱ, ᱩᱱᱠᱩ ᱢᱩᱫᱽ ᱨᱮᱦᱚᱸ ᱦᱩᱭ ᱫᱟᱲᱮᱭᱟᱜᱼᱟ ᱯᱟᱥᱮᱡ ᱟᱭᱢᱟ ᱨᱚᱠᱚᱢ ᱵᱚᱛᱚᱨ ᱨᱮ ᱦᱚᱲ ᱫᱚ ᱢᱮᱱᱟᱜ ᱠᱚᱣᱟ᱾ ᱤᱧ ᱠᱚᱭᱮᱜ ᱠᱟᱱᱟ ᱥᱱᱳ ᱥᱚᱵᱟ, ᱩᱱᱠᱩᱣᱟᱜ ᱡᱤᱭᱚᱱ ᱠᱷᱚᱱ ᱚᱱᱠᱟᱱᱟᱜ ᱵᱚᱛᱚᱨ ᱫᱚ ᱩᱰᱩᱠ ᱜᱤᱰᱤ ᱠᱟᱜ ᱢᱮ᱾ ᱟᱨ ᱚᱱᱟ ᱵᱚᱛᱚᱨ ᱫᱚ ᱩᱱ ᱨᱮᱜᱮ ᱩᱱᱠᱩᱣᱟᱜ ᱡᱤᱭᱚᱱ ᱠᱷᱚᱱ ᱩᱰᱩᱠ ᱜᱤᱰᱤᱜᱼᱟ, ᱛᱤᱨᱮ ᱤᱥᱥᱚᱨ ᱵᱟᱵᱟ ᱩᱱᱠᱩ ᱫᱚ ᱯᱩᱨᱟᱹᱯᱩᱨᱤ ᱠᱚ ᱫᱩᱞᱟᱹᱲᱮᱭᱟ᱾ ᱟᱨ ᱤᱥᱥᱚᱨ ᱵᱟᱵᱟ ᱫᱚ ᱩᱱ ᱨᱮᱜᱮ ᱠᱚ ᱫᱩᱞᱟᱹᱲ ᱫᱟᱲᱮᱭᱟᱭᱟ, ᱛᱤᱨᱮ ᱩᱱᱤ ᱦᱚᱛᱮᱛᱮ ᱩᱱᱠᱩ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱛᱮ ᱱᱟᱣᱟ ᱜᱟᱨ ᱛᱮᱠᱚ ᱡᱚᱱᱚᱢᱚᱜᱼᱟ᱾ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱛᱮ ᱡᱤᱣᱤ ᱦᱚᱛᱮ ᱛᱮ ᱩᱱᱠᱩ ᱫᱚ ᱱᱟᱣᱟ ᱡᱤᱭᱚᱱ ᱠᱚ ᱧᱟᱢᱟ, ᱡᱟᱭᱡᱩᱜᱽ ᱡᱤᱭᱚᱱ ᱠᱚ ᱧᱟᱢᱟ᱾ ᱚᱠᱟᱴᱟᱜ ᱡᱤᱭᱚᱱ ᱨᱮ ᱟᱢ ᱢᱮᱱᱟᱢ, ᱚᱠᱟᱴᱟᱜ ᱡᱤᱭᱚᱱ ᱨᱮ ᱟᱢᱟᱜ ᱦᱩᱠᱩᱢ ᱵᱟᱛᱟᱣ ᱢᱮᱱᱟᱜ, ᱚᱠᱟᱴᱟᱜ ᱡᱤᱭᱚᱱ ᱨᱮ ᱟᱢᱟᱜ ᱥᱚᱱᱚᱛ ᱥᱟᱱᱟ ᱞᱮᱠᱟ ᱪᱟᱞᱟᱜ ᱢᱮᱱᱟᱜ, ᱚᱠᱟᱴᱟᱜ ᱡᱤᱭᱚᱱ ᱨᱮ ᱟᱞᱮ ᱫᱚ ᱚᱠᱚᱭ ᱞᱮ ᱧᱮᱞᱮ ᱠᱟᱱ ᱥᱮ ᱚᱠᱚᱭ ᱞᱮ ᱧᱮᱞᱮᱫ ᱠᱚ ᱠᱟᱱ, ᱩᱱᱠᱩ ᱵᱚᱭᱦᱟ ᱠᱚᱞᱮ ᱫᱩᱞᱟᱹᱲᱮᱫ ᱠᱚ, ᱚᱠᱟᱴᱟᱜ ᱡᱤᱭᱚᱱ ᱨᱮ ᱟᱞᱮ ᱫᱚ ᱟᱢᱟᱜ ᱦᱩᱠᱩᱢ ᱠᱚ ᱟᱹᱰᱤ ᱨᱟᱹᱥᱠᱟᱹ ᱛᱮᱞᱮ ᱵᱟᱛᱟᱣᱮᱫ ᱠᱟᱱ, ᱟᱢᱟᱜ ᱦᱩᱠᱩᱢ ᱯᱩᱨᱟᱹᱣ ᱨᱮ ᱟᱞᱮ ᱫᱚ ᱦᱟᱢᱟᱞ ᱫᱚ ᱵᱟᱝ, ᱵᱤᱪᱠᱚᱢ ᱟᱹᱰᱤ ᱨᱟᱹᱥᱠᱟᱹ ᱞᱮ ᱟᱴᱠᱟᱨᱮᱫ ᱠᱟᱱ, ᱚᱱᱠᱟᱱᱟᱜ ᱫᱩᱞᱟᱹᱲ ᱟᱢ ᱨᱮ ᱥᱤᱨᱡᱟᱹᱣ ᱢᱮ᱾ ᱟᱨᱤᱧ ᱯᱟᱹᱛᱭᱟᱹᱜ ᱠᱟᱱᱟ, ᱮ ᱥᱚᱱᱚᱛ ᱵᱟᱵᱟ, ᱛᱤᱱᱟᱹᱜ ᱤᱧᱟᱹᱜ ᱠᱟᱛᱷᱟ ᱠᱚ ᱟᱸᱡᱚᱢᱮᱫ ᱠᱟᱱ, ᱚᱱᱟ ᱫᱩᱞᱟᱹᱲ ᱫᱚ ᱡᱚᱛᱚ ᱞᱮᱠᱟᱱᱟᱜ ᱵᱚᱛᱚᱨ ᱠᱷᱚᱱ ᱩᱱᱠᱩ ᱫᱚᱭ ᱩᱰᱩᱠ ᱠᱚᱣᱟ᱾ ᱟᱨ ᱱᱚᱣᱟ ᱫᱷᱟᱹᱨᱛᱤ ᱨᱮ ᱛᱤᱱ ᱫᱷᱟᱹᱵᱤᱡ ᱠᱚ ᱛᱟᱦᱮᱱᱟ, ᱫᱟᱱᱤᱭᱮᱞ ᱞᱮᱠᱟ ᱢᱤᱫᱴᱮᱱ ᱵᱤᱱ ᱵᱚᱛᱚᱨ ᱡᱤᱭᱚᱱ ᱠᱚ ᱠᱷᱮᱢᱟᱣ ᱫᱟᱲᱮᱭᱟᱜᱼᱟ᱾ ᱟᱞᱮ ᱞᱮ ᱠᱚᱭᱮᱜ ᱠᱟᱱᱟ ᱡᱤᱥᱩ ᱢᱟᱹᱥᱤ ᱧᱩᱛᱩᱢ ᱛᱮ᱾ ᱤᱧ ᱠᱚᱭᱮᱜ ᱠᱟᱱᱟ, ᱟᱢᱨᱮᱱ ᱥᱚᱱᱚᱛ ᱡᱤᱣᱤ ᱟᱢᱜᱮ ᱡᱚᱛᱚ ᱠᱚᱢ ᱮᱢᱟ ᱠᱚᱣᱟ, ᱥᱚᱱᱚᱛ ᱡᱤᱣᱤ ᱨᱮᱭᱟᱜ ᱜᱚᱲᱚᱢ ᱮᱢᱟ ᱠᱚᱣᱟ᱾ ᱡᱮᱢᱚᱱ ᱩᱱᱤᱭᱟᱜ ᱜᱚᱲᱚ ᱛᱮ ᱡᱮᱢᱚᱱ ᱟᱢᱟᱜ ᱫᱩᱞᱟᱹᱲ ᱨᱮ ᱩᱱᱠᱩ ᱫᱚᱠᱚ ᱞᱟᱦᱟ ᱤᱫᱤᱜ᱾ ᱪᱮᱫ ᱞᱮᱠᱟ ᱫᱟᱨᱠᱷᱟ ᱱᱟᱹᱲᱤ ᱥᱟᱶᱛᱮ ᱰᱟᱹᱨ ᱫᱚ ᱡᱚᱲᱟᱣ ᱦᱚᱣᱟ ᱢᱮᱱᱟᱜᱼᱟ, ᱚᱱᱠᱟᱜᱮ ᱡᱮᱢᱚᱱ ᱟᱢ ᱨᱮ ᱡᱚᱲᱟᱣ ᱟᱠᱟᱱ, ᱠᱚᱞᱚᱢ ᱢᱤᱫ ᱟᱠᱟᱱ ᱡᱮᱢᱚᱱ ᱡᱤᱭᱚᱱ ᱱᱤᱭᱟᱹ ᱠᱚ ᱫᱤᱱ ᱨᱮ ᱛᱟᱦᱮᱱ ᱛᱟᱞᱮ᱾ ᱟᱨ ᱡᱟᱣ ᱦᱤᱞᱳᱜ ᱨᱮ ᱡᱤᱭᱚᱱ ᱨᱮ ᱱᱚᱣᱟ ᱞᱮ ᱟᱴᱠᱟᱨ ᱫᱟᱲᱮᱭᱟᱜ ᱡᱮ ᱟᱞᱮᱨᱮᱱ ᱡᱤᱣᱮᱫ ᱤᱥᱥᱚᱨ ᱵᱟᱵᱟ, ᱩᱱᱤ ᱫᱚ ᱟᱞᱮ ᱥᱟᱶᱛᱮ ᱢᱮᱱᱟᱭᱟ᱾ ᱩᱱᱤ ᱡᱤᱣᱮᱫ ᱤᱥᱥᱚᱨ ᱵᱟᱵᱟ ᱫᱚ ᱟᱞᱮ ᱨᱮ ᱢᱮᱱᱟᱭᱟ, ᱟᱡ ᱨᱮᱱ ᱥᱚᱱᱚᱛ ᱡᱤᱣᱤ ᱦᱚᱛᱮ ᱛᱮ᱾ ᱟᱨ ᱩᱱᱤ ᱫᱚ ᱟᱞᱮ ᱡᱚᱛᱚᱣᱟᱜ ᱨᱮ ᱜᱚᱲᱚ ᱫᱟᱲᱮᱭᱟᱞᱮᱭᱟ᱾ ᱛᱤᱥ ᱨᱮᱜᱮ ᱵᱟᱭ ᱧᱮᱞ ᱦᱤᱲᱤᱧ ᱞᱮᱭᱟ, ᱢᱩᱥᱠᱤᱞᱟᱜ ᱨᱮ ᱵᱟᱭ ᱤᱠᱟᱹ ᱠᱟᱞᱮᱭᱟ, ᱵᱤᱪᱠᱚᱢ ᱟᱞᱮ ᱥᱟᱶᱛᱮ ᱛᱟᱦᱮᱱᱟ᱾ ᱱᱚᱝᱠᱟᱱᱟᱜ ᱯᱟᱹᱛᱭᱟᱹᱣ ᱟᱞᱮᱭᱟᱜ ᱚᱱᱛᱚᱨ ᱨᱮ ᱟᱢᱜᱮᱢ ᱥᱤᱨᱡᱟᱹᱣᱟ ᱵᱟᱵᱟ᱾ ᱟᱢᱟᱜ ᱫᱟᱲᱮᱭᱟᱜ ᱛᱤᱨᱮ ᱡᱚᱛᱚ ᱟᱸᱡᱚᱢ ᱠᱚᱧ ᱡᱤᱢᱟᱹᱭᱮᱫ ᱠᱚᱣᱟ᱾ ᱟᱢᱜᱮ ᱡᱚᱛᱚ ᱠᱚᱨᱮᱢ ᱫᱟᱭᱟᱜᱼᱟ᱾ ᱡᱚᱛᱚ ᱠᱚ ᱨᱮ ᱟᱢᱟᱜ ᱯᱩᱨᱟᱹ ᱫᱩᱞᱟᱹᱲ ᱟᱢᱜᱮᱢ ᱮᱢ ᱦᱟᱹᱴᱤᱧ ᱟᱠᱚᱣᱟ᱾ ᱱᱚᱣᱟ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭᱮᱫ ᱠᱟᱱᱟ ᱵᱟᱵᱟ, ᱟᱢᱜᱮ ᱟᱸᱡᱚᱢ ᱟᱨ ᱟᱸᱡᱚᱢ ᱠᱟᱛᱟᱞᱮᱢ᱾ ᱟᱢᱮᱱ᱾ ᱡᱚᱛᱚ ᱠᱚ ᱡᱚᱦᱟᱨ᱾ ᱢᱟᱱᱣᱟ ᱨᱮ, ᱢᱟᱱᱣᱟ ᱨᱮ, ᱛᱤᱱᱟᱹᱜ ᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ᱾ ᱫᱮᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱫᱮᱥᱮ ᱦᱳ, ᱢᱟᱥᱮ ᱦᱳ, ᱦᱩᱫᱤᱥ ᱨᱩᱣᱟᱹᱲ ᱢᱮ ᱟᱢ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱥᱟᱹᱨᱩ ᱥᱟᱠᱟᱢ ᱫᱟᱜ ᱞᱮᱠᱟ ᱴᱚᱞᱢᱚᱞ, ᱴᱚᱞᱢᱚᱞ ᱢᱟᱱᱣᱟ ᱡᱤᱭᱚᱱ ᱫᱚ᱾ ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ, ᱡᱟᱱᱟᱢ ᱞᱮᱱᱠᱷᱟᱱ ᱮᱢ ᱜᱩᱡᱩᱜ ᱦᱩᱭᱩᱜ ᱛᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ᱾ ᱤᱥᱚᱨᱟᱜ ᱫᱩᱞᱟᱹᱲ ᱫᱚ ᱮ ᱢᱟᱱᱣᱟ ᱨᱟᱹᱥᱠᱟᱹ ᱢᱚᱱᱮ ᱛᱮ ᱟᱛᱟᱝ ᱢᱮ᱾ ᱤᱥᱚᱨᱟᱜ ᱫᱩᱞᱟᱹᱲ ᱫᱚ ᱮ ᱢᱟᱱᱣᱟ ᱨᱟᱹᱥᱠᱟᱹ ᱢᱚᱱᱮ ᱛᱮ ᱟᱛᱟᱝ ᱨᱚᱯᱷᱟ ᱡᱤᱭᱚᱱᱟ ᱨᱟᱹᱥᱠᱟᱹ ᱢᱚᱱᱮᱢ ᱧᱟᱢ, ᱨᱚᱯᱷᱟ ᱡᱤᱭᱚᱱᱟ ᱨᱟᱹᱥᱠᱟᱹ ᱢᱚᱱᱮᱢ ᱧᱟᱢ᱾ ᱢᱟᱱᱣᱟ ᱨᱮ, ᱢᱟᱱᱣᱟ ᱨᱮ, ᱛᱤᱱᱟᱹᱜ ᱟᱫᱚᱢ ᱵᱷᱟᱵᱽᱱᱟ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ ᱨᱮᱭᱟᱜ ᱡᱤᱱᱫᱟᱜᱤ ᱛᱟᱢ, ᱵᱟᱨ ᱫᱤᱱ